ᱢᱟᱱᱚᱛᱟᱱ ᱜᱚ ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱹᱰᱤ ᱛᱮᱫ ᱟᱹᱰᱤ ᱞᱚᱞᱚ ᱠᱟᱱᱟ ᱛᱮᱦᱮᱧ ᱫᱚ ᱠᱳᱞᱠᱟᱛᱟ ᱨᱮ᱾ ᱚᱦᱚᱧ ᱢᱮᱱ ᱠᱮᱭᱟ, ᱴᱮᱢᱯᱟᱨᱮᱪᱟᱨ ᱯᱟᱥᱮᱡ 42, 42 ᱰᱤᱜᱽᱨᱤ ᱜᱟᱱ ᱦᱩᱭ ᱟᱠᱟᱱᱟ, ᱮᱠᱫᱚᱢ ᱞᱚᱞᱚ᱾ ᱟᱥᱚᱜ ᱠᱟᱹᱱᱟᱹᱧ ᱯᱟᱥᱮᱡ ᱟᱯᱮ ᱢᱚᱡᱽ ᱜᱮ ᱢᱮᱱᱟᱜ ᱯᱮᱭᱟ᱾ ᱟᱨ ᱱᱚᱣᱟ ᱞᱚᱞᱚ ᱨᱮ ᱟᱞᱮ ᱦᱚᱸ ᱡᱟᱦᱟᱸ ᱞᱮᱠᱟᱛᱮ ᱱᱟᱯᱟᱭ ᱫᱚ ᱱᱟᱯᱟᱭ ᱜᱮ ᱢᱮᱱᱟᱜ ᱞᱮᱭᱟ, ᱢᱮᱱᱠᱷᱟᱱ ᱟᱹᱰᱤ ᱛᱮᱫ ᱟᱹᱰᱤ ᱵᱟᱹᱲᱛᱤ ᱞᱚᱞᱚ᱾ ᱛᱮᱦᱮᱧ ᱫᱚ ᱫᱮᱞᱟ ᱵᱚᱱ ᱪᱟᱞᱟᱜᱼᱟ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 10 ᱦᱟᱹᱴᱤᱧ ᱠᱷᱚᱱ ᱢᱤᱫ ᱵᱟᱨ ᱠᱟᱛᱷᱟ ᱵᱚᱱ ᱪᱮᱫᱟ᱾ ᱪᱮᱫ ᱞᱮᱠᱟ ᱞᱟᱦᱟ ᱨᱮᱦᱚᱸᱧ ᱞᱟᱹᱭ ᱟᱹᱜᱩ ᱟᱠᱟᱫᱟ ᱡᱮ ᱱᱤᱭᱟᱹ ᱠᱚ ᱫᱤᱱ ᱟᱵᱚ ᱫᱚ ᱞᱩᱠ ᱮ ᱚᱞ ᱟᱠᱟᱫ ᱵᱷᱟᱜᱮ ᱥᱚᱢᱵᱟᱫ ᱠᱷᱚᱱ ᱪᱮᱫ ᱨᱮᱱᱟᱝ ᱵᱚᱱ ᱠᱩᱨᱩᱢᱩᱴᱩᱭᱮᱫᱟ᱾ ᱟᱨ ᱞᱩᱠ ᱮ ᱚᱞ ᱟᱠᱟᱫ ᱵᱷᱟᱜᱮ ᱥᱚᱢᱵᱟᱫ ᱫᱚ ᱢᱤᱫᱴᱮᱡ ᱮᱛᱤᱦᱟᱥᱤᱠ ᱢᱤᱫᱴᱮᱡ ᱯᱩᱛᱷᱤ ᱠᱟᱱᱟ, ᱡᱟᱦᱟᱸ ᱨᱮᱫᱚ ᱡᱤᱥᱩ ᱢᱟᱹᱥᱤᱣᱟᱜ ᱠᱟᱹᱢᱤ ᱵᱟᱵᱚᱫ ᱟᱹᱰᱤ ᱛᱮᱫ ᱟᱹᱰᱤ ᱠᱷᱳᱡᱽ ᱵᱤᱱ ᱠᱟᱛᱮ, ᱪᱷᱟᱱ ᱵᱤᱱ ᱠᱟᱛᱮ ᱠᱚ ᱚᱞ ᱟᱠᱟᱫᱟ᱾ ᱟᱨ ᱚᱱᱟ ᱠᱚ ᱟᱹᱰᱤ ᱩᱛᱟᱹᱨ ᱡᱤᱱᱤᱥ ᱵᱚᱱ ᱪᱮᱫ ᱫᱟᱲᱮᱭᱟᱜᱼᱟ᱾ ᱛᱮᱦᱮᱧ ᱫᱚᱵᱚᱱ ᱪᱮᱫᱟ ᱞᱩᱠ ᱮ ᱚᱞ ᱟᱠᱟᱫ ᱵᱷᱟᱜᱮ ᱥᱚᱢᱵᱟᱫ 10 ᱦᱟᱹᱴᱤᱧ ᱠᱷᱚᱱ᱾ ᱛᱮᱦᱮᱧᱟᱜ ᱵᱚᱦᱚᱜ ᱠᱟᱛᱷᱟ ᱫᱚᱧ ᱫᱚᱦᱚ ᱟᱠᱟᱫ ᱛᱟᱵᱚᱱᱟ ᱡᱤᱭᱚᱱ ᱯᱩᱛᱷᱤ ᱨᱮ ᱧᱩᱛᱩᱢ᱾ ᱡᱤᱭᱚᱱ ᱯᱩᱛᱷᱤ ᱨᱮ ᱧᱩᱛᱩᱢ᱾ ᱟᱹᱰᱤ ᱩᱛᱟᱹᱨ ᱦᱚᱲ ᱱᱤᱛᱚᱜ ᱚᱞᱚᱜ ᱯᱟᱲᱦᱟᱜ ᱠᱟᱛᱮ, ᱠᱷᱟᱥ ᱠᱟᱭᱛᱮ ᱥᱚᱦᱚᱨ ᱵᱟᱡᱟᱨ ᱨᱮ ᱡᱟᱦᱟᱸᱭ ᱠᱚ ᱛᱟᱦᱮᱱ ᱠᱟᱱ ᱦᱚᱲ ᱠᱚ, ᱩᱱᱠᱩ ᱫᱚ ᱚᱞᱚᱜ ᱯᱟᱲᱦᱟᱜ ᱠᱟᱛᱮ ᱟᱢᱮᱨᱤᱠᱟ ᱫᱤᱥᱚᱢ ᱪᱟᱞᱟᱜ ᱨᱮᱱᱟᱝ ᱥᱟᱱᱟ ᱛᱟᱦᱮᱱ ᱛᱟᱠᱚᱣᱟ᱾ ᱟᱢᱮᱨᱤᱠᱟ ᱫᱚ ᱢᱤᱫᱴᱮᱡ ᱩᱱᱱᱚᱛ ᱫᱤᱥᱚᱢ ᱠᱟᱱᱟ, ᱟᱹᱰᱤ ᱛᱮᱫ ᱟᱹᱰᱤ ᱟᱸᱴ ᱠᱚ ᱞᱟᱦᱟᱣ ᱠᱟᱱᱟ ᱡᱚᱛᱚ ᱥᱮᱫ ᱞᱮᱠᱟᱛᱮ, ᱟᱨ ᱚᱸᱰᱮᱱᱟᱜ ᱡᱚᱛᱚ ᱨᱮᱱᱟᱝ ᱥᱩᱠ ᱥᱩᱵᱤᱫᱷᱟ ᱟᱹᱰᱤ ᱛᱮᱫ ᱟᱹᱰᱤ ᱢᱚᱡᱽ ᱜᱮᱭᱟ᱾ ᱚᱱᱟᱛᱮ ᱡᱚᱛᱚ ᱦᱚᱲᱟᱜ ᱥᱟᱱᱟ ᱫᱚ ᱱᱚᱣᱟ ᱛᱟᱦᱮᱱᱟ, ᱡᱮᱢᱚᱱ ᱟᱢᱮᱨᱤᱠᱟᱧ ᱪᱟᱞᱟᱜ ᱟᱨ ᱟᱢᱮᱨᱤᱠᱟ ᱨᱮ ᱚᱸᱰᱮ ᱜᱨᱤᱱ ᱠᱟᱨᱰ ᱤᱧ ᱧᱟᱢ, ᱟᱨ ᱤᱱᱟᱹ ᱛᱟᱭᱚᱢ ᱵᱟᱹᱭ ᱵᱟᱹᱭ ᱛᱮ ᱟᱢᱮᱨᱤᱠᱟ ᱫᱤᱥᱚᱢ ᱨᱮᱱᱟᱝ ᱢᱤᱫᱴᱮᱡ ᱱᱟᱜᱚᱨᱤᱠᱛᱟᱧ ᱧᱟᱢ ᱫᱟᱲᱮᱭᱟᱜ, ᱥᱮ ᱚᱱᱟ ᱫᱤᱥᱚᱢ ᱨᱮ ᱤᱧᱟᱹᱜ ᱡᱮᱢᱚᱱ ᱧᱩᱛᱩᱢ ᱚᱞᱚᱜ᱾ ᱟᱫᱚ ᱚᱱᱠᱟᱜᱮ ᱡᱩᱫᱟᱹ ᱡᱩᱫᱟᱹ ᱦᱚᱲᱟᱜ ᱡᱩᱫᱟᱹ ᱡᱩᱫᱟᱹ ᱡᱤᱱᱤᱥ ᱨᱮ ᱟᱵᱚ ᱧᱩᱛᱩᱢ ᱚᱞ ᱥᱟᱱᱟ ᱵᱚᱱᱟ᱾ ᱟᱫᱷᱟᱨ ᱠᱟᱨᱰ ᱨᱮ ᱧᱩᱛᱩᱢ ᱫᱚ, ᱵᱷᱳᱴᱟᱨ ᱠᱟᱨᱰ ᱨᱮ ᱧᱩᱛᱩᱢ, ᱟᱫᱚ ᱨᱟᱥᱚᱱ ᱠᱟᱨᱰ ᱨᱮ ᱧᱩᱛᱩᱢ, ᱟᱨ ᱱᱚᱝᱠᱟ ᱞᱮᱠᱟᱛᱮ ᱟᱭᱢᱟ ᱨᱚᱠᱚᱢᱟᱜ ᱟᱵᱚᱣᱟᱜ ᱧᱩᱛᱩᱢ ᱡᱩᱫᱟᱹ ᱡᱩᱫᱟᱹ ᱡᱟᱭᱜᱟ ᱨᱮ ᱚᱞ ᱟᱹᱪᱩᱭ ᱨᱮᱱᱟᱝ ᱥᱟᱱᱟ ᱛᱟᱦᱮᱱ ᱛᱟᱵᱚᱱᱟ, ᱟᱨ ᱚᱸᱰᱮ ᱠᱷᱚᱡ ᱢᱤᱫ ᱵᱟᱨ ᱯᱷᱟᱭᱫᱟ ᱵᱚᱱ ᱧᱟᱢᱟ᱾ ᱚᱱᱠᱟ ᱞᱮᱠᱟᱜᱮ ᱯᱨᱚᱵᱷᱩ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱨᱮᱭ ᱛᱟᱦᱮᱸ ᱠᱟᱱ, ᱩᱱ ᱡᱚᱠᱷᱮᱡ ᱵᱟᱨ ᱵᱟᱨ ᱠᱟᱛᱮ ᱱᱚᱣᱟ ᱠᱟᱛᱷᱟᱭ ᱨᱚᱲ ᱞᱮᱫᱟ, ᱡᱮᱢᱚᱱ ᱟᱵᱚ ᱫᱚ ᱡᱤᱭᱚᱱ ᱯᱩᱛᱷᱤ ᱨᱮ ᱟᱵᱚᱣᱟᱜ ᱧᱩᱛᱩᱢ ᱵᱚᱱ ᱚᱞ ᱦᱚᱪᱚᱭ, ᱥᱮ ᱢᱤᱫ ᱨᱚᱠᱚᱢ ᱛᱮᱢ ᱢᱮᱱ ᱠᱮᱭᱟ, ᱥᱮᱨᱢᱟ ᱨᱟᱡᱽ ᱨᱮ ᱡᱮᱢᱚᱱ ᱟᱵᱚᱣᱟᱜ ᱧᱩᱛᱩᱢ ᱵᱚᱱ ᱚᱞ ᱦᱚᱪᱚᱭ᱾ ᱟᱫᱚ ᱚᱱᱟ ᱱᱤᱭᱟᱹ ᱛᱮᱜᱮ ᱛᱮᱦᱮᱧᱟᱜ ᱜᱟᱞᱢᱟᱨᱟᱣ ᱫᱚ ᱫᱮᱲᱟ ᱵᱚᱱ ᱞᱟᱦᱟᱭᱟ᱾ ᱛᱚᱵᱮ ᱡᱩᱫᱤ ᱟᱯᱮ ᱴᱷᱮᱱ ᱵᱟᱭᱵᱮᱞ ᱢᱮᱱᱟᱜ ᱠᱷᱟᱡ, ᱞᱩᱠ ᱮ ᱚᱞ ᱟᱠᱟᱫ ᱵᱷᱟᱜᱮ ᱥᱚᱢᱵᱟᱫ 10 ᱦᱟᱹᱴᱤᱧ ᱯᱟᱹᱦᱤᱞ ᱠᱟᱹᱞᱤ ᱠᱷᱚᱡ ᱫᱮᱞᱟ ᱵᱚᱱ ᱯᱟᱲᱦᱟᱣᱟ᱾ ᱡᱚᱛᱚ ᱠᱷᱚᱡ ᱯᱟᱹᱦᱤᱞ ᱡᱤᱱᱤᱥ ᱱᱚᱰᱮ ᱵᱚᱱ ᱧᱮᱞ ᱮᱫᱟ, ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚ ᱢᱤᱫᱴᱮᱡ ᱠᱟᱹᱢᱤ ᱵᱷᱟᱨ ᱟᱠᱚ ᱠᱟᱱᱟ᱾ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚ ᱢᱤᱫᱴᱮᱡ ᱠᱟᱹᱢᱤ ᱵᱷᱟᱨ ᱟᱠᱚ ᱠᱟᱱᱟ᱾ ᱟᱨ ᱱᱚᱰᱮ ᱫᱚ ᱮᱠᱮᱱ 12 ᱪᱮᱞᱟ ᱫᱚ ᱵᱟᱝ, 70 ᱪᱮᱞᱟ ᱵᱟᱵᱚᱛ ᱱᱚᱰᱮ ᱵᱚᱱ ᱧᱮᱞ ᱮᱫᱟ᱾ ᱯᱨᱚᱵᱷᱩ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱨᱮ ᱛᱟᱦᱮᱸ ᱠᱟᱱ, ᱟᱹᱰᱤ ᱟᱭᱢᱟ ᱥᱚᱢᱚᱭ ᱫᱚ ᱯᱟᱥᱮᱡ ᱱᱚᱣᱟ ᱵᱚᱱ ᱦᱩᱫᱤᱥᱟ, ᱮᱠᱮᱱ ᱩᱱᱤ ᱨᱮᱱ 12 ᱪᱮᱞᱟ ᱠᱚ ᱛᱟᱦᱮᱸ ᱠᱟᱱᱟ᱾ ᱵᱟᱝ, ᱚᱱᱠᱟ ᱠᱟᱛᱷᱟ ᱫᱚ ᱵᱟᱝ ᱠᱟᱱᱟ᱾ ᱱᱚᱰᱮ ᱵᱚᱱ ᱧᱮᱞᱮᱫ ᱠᱚᱣᱟ, 70 ᱪᱮᱞᱟ ᱠᱚ ᱵᱚᱱ ᱧᱮᱞᱮᱫ ᱠᱚᱣᱟ᱾ ᱟᱨ ᱛᱤᱨᱮ ᱯᱮᱱᱴᱤᱠᱚᱥᱴ ᱫᱤᱱ ᱦᱤᱞᱳᱜ, ᱛᱤᱨᱮ ᱩᱱᱠᱩ ᱠᱚᱭ ᱡᱚᱝ ᱞᱟᱹᱜᱤᱫ ᱠᱚ ᱫᱩᱲᱩᱵ ᱞᱮᱱ, ᱚᱸᱰᱮ ᱵᱚᱱ ᱧᱮᱞ ᱫᱟᱲᱮᱭᱟᱜᱼᱟ 120 ᱪᱮᱞᱟ ᱠᱚᱠᱚ ᱛᱟᱦᱮᱸ ᱠᱟᱱᱟ᱾ ᱟᱨ ᱤᱱᱟᱹ ᱛᱟᱭᱚᱢ ᱫᱚᱵᱚᱱ ᱧᱮᱞ ᱮᱫᱟ, ᱤᱱᱟᱹ ᱦᱤᱞᱳᱜ ᱜᱮ, ᱯᱮᱱᱴᱤᱠᱚᱥᱴ ᱦᱤᱞᱳᱜ ᱜᱮ, ᱢᱚᱴᱟᱢᱩᱴᱤ 3000 ᱠᱷᱚᱱ ᱵᱟᱹᱲᱛᱤ ᱦᱚᱲ ᱯᱨᱚᱵᱷᱩ ᱡᱤᱥᱩ ᱢᱟᱹᱥᱤ ᱠᱚ ᱟᱸᱜᱚᱪ ᱠᱮᱫᱮ ᱛᱮ ᱩᱱᱤ ᱨᱮᱱ ᱪᱮᱞᱟ ᱠᱚ ᱵᱮᱱᱟᱣ ᱮᱱᱟ᱾ ᱟᱫᱚ ᱱᱚᱰᱮ ᱡᱩᱫᱤ ᱵᱚᱱ ᱧᱮᱞ ᱞᱮᱠᱷᱟᱡ, ᱡᱟᱦᱟᱸᱭ ᱜᱮ ᱯᱨᱚᱵᱷᱩ ᱡᱤᱥᱩ ᱢᱟᱹᱥᱤ ᱠᱚ ᱯᱟᱸᱡᱟᱭᱮᱫᱮ ᱠᱟᱱ, ᱟᱵᱚ ᱡᱚᱛᱚ ᱫᱚ ᱩᱱᱤ ᱨᱮᱱ ᱪᱮᱞᱟ ᱠᱟᱱᱟ ᱵᱚᱱ᱾ ᱟᱨ ᱩᱱᱤ ᱨᱮᱱ ᱪᱮᱞᱟ ᱦᱩᱭᱮᱛᱮ ᱯᱨᱚᱵᱷᱩ ᱡᱤᱥᱩ ᱢᱟᱹᱥᱤ ᱫᱚ ᱢᱤᱫᱴᱮᱡ ᱵᱷᱟᱨ ᱩᱱ ᱡᱚᱠᱷᱮᱡ ᱨᱮᱱ ᱪᱮᱞᱟ ᱠᱚ ᱮᱢᱟᱫ ᱠᱚ ᱛᱟᱦᱮᱸ ᱠᱟᱱᱟ, ᱟᱵᱚ ᱱᱤᱛ ᱨᱮᱱ ᱪᱮᱞᱟ ᱠᱚ ᱮᱢᱟ ᱵᱚᱱ ᱠᱟᱱᱟ, ᱥᱮ ᱦᱤᱡᱩᱜ ᱠᱟᱱ ᱫᱤᱱ ᱨᱮ ᱡᱟᱦᱟᱸᱭ ᱜᱮ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚ ᱦᱩᱭᱩᱜ, ᱩᱱᱠᱩ ᱫᱚ ᱢᱤᱫᱴᱮᱱ ᱟᱹᱰᱤ ᱛᱮᱫ ᱟᱹᱰᱤ ᱢᱟᱨᱟᱝ ᱠᱟᱹᱢᱤ ᱮ ᱵᱷᱟᱨ ᱟᱠᱟᱫ ᱵᱚᱱᱟ᱾ ᱫᱮᱞᱟ ᱵᱚᱱ ᱱᱚᱰᱮ ᱵᱚᱱ ᱧᱮᱞᱟ ᱪᱮᱫ ᱠᱟᱱᱟ ᱚᱱᱟ ᱠᱟᱹᱢᱤ ᱫᱚ᱾ ᱟᱨ ᱱᱚᱣᱟ ᱠᱟᱹᱢᱤ ᱫᱚ ᱱᱩᱱᱟᱹᱜ ᱜᱮ ᱡᱟᱹᱨᱩᱲᱟ, ᱮᱱᱛᱮ ᱱᱚᱣᱟ ᱠᱟᱹᱢᱤ ᱵᱚᱱ ᱠᱟᱹᱢᱤ ᱞᱮᱠᱷᱟᱱ ᱟᱹᱰᱤ ᱩᱛᱟᱹᱨ ᱦᱚᱲ ᱯᱨᱚᱵᱷᱩ ᱠᱚ ᱵᱟᱰᱟᱭᱮᱭᱟ, ᱩᱱᱠᱩᱣᱟᱜ ᱧᱩᱛᱩᱢ ᱡᱤᱭᱚᱱ ᱨᱮᱭᱟᱜ ᱯᱩᱛᱷᱤ ᱨᱮ ᱚᱞᱚᱜᱼᱟ᱾ ᱟᱨ ᱡᱤᱭᱚᱱ ᱨᱮᱭᱟᱜ ᱯᱩᱛᱷᱤ ᱨᱮ ᱚᱞᱚᱜ, ᱥᱮᱨᱢᱟ ᱨᱮᱭᱟᱜ ᱯᱩᱛᱷᱤ ᱨᱮ ᱚᱞᱚᱜ, ᱡᱟᱭᱡᱩᱜᱽ ᱡᱤᱭᱚᱱ ᱵᱚᱱ ᱧᱟᱢ, ᱱᱚᱣᱟ ᱫᱚ ᱱᱚᱣᱟ ᱫᱷᱟᱹᱨᱛᱤ ᱨᱮᱱᱟᱜ ᱡᱚᱛᱚ ᱠᱷᱚᱱ ᱵᱷᱟᱹᱜᱤ ᱠᱷᱚᱱ ᱵᱷᱟᱹᱜᱤ ᱡᱤᱱᱤᱥ ᱠᱷᱚᱱ ᱦᱚᱸ ᱟᱨᱦᱚᱸ ᱢᱚᱡᱟᱜ ᱡᱤᱱᱤᱥ ᱠᱟᱱᱟ᱾ ᱯᱟᱹᱦᱤᱞ ᱡᱤᱱᱤᱥ ᱵᱚᱱ ᱧᱮᱞᱟ ᱡᱮ ᱯᱨᱚᱵᱷᱩ ᱡᱤᱥᱩ ᱢᱟᱹᱥᱤ ᱟᱡ ᱨᱮᱱ ᱟᱠᱚ ᱪᱮᱞᱟ ᱠᱚ ᱱᱚᱰᱮ ᱠᱟᱹᱢᱤ ᱠᱚᱭ ᱵᱷᱟᱨ ᱟᱠᱚ ᱠᱟᱱᱟ᱾ ᱯᱟᱹᱦᱤᱞ ᱠᱟᱹᱞᱤ ᱨᱮᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱢᱮᱱᱫᱟ, ᱚᱱᱟ ᱛᱟᱭᱚᱢ ᱯᱨᱚᱵᱷᱩ ᱡᱤᱥᱩ ᱫᱚ ᱟᱨᱦᱚᱸ 70 ᱪᱮᱞᱟ ᱠᱚ ᱯᱨᱚᱪᱟᱨ ᱠᱟᱹᱢᱤ ᱠᱚ ᱠᱩᱞ ᱠᱚ ᱞᱟᱹᱜᱤᱫ ᱮ ᱵᱟᱪᱷᱟᱣ ᱠᱮᱫ ᱠᱚᱣᱟ ᱟᱨ ᱟᱡ ᱫᱚ ᱚᱠᱟ ᱠᱚ ᱟᱛᱳ ᱟᱨ ᱡᱟᱦᱟᱸ ᱡᱟᱭᱜᱟ ᱠᱚᱛᱮ ᱪᱟᱞᱟᱜ ᱞᱟᱹᱜᱤᱫ ᱮ ᱜᱚᱴᱟᱣ ᱟᱠᱟᱫ ᱛᱟᱦᱮᱸ ᱠᱟᱱ, ᱚᱱᱟ ᱠᱚ ᱡᱟᱭᱜᱟ ᱪᱟᱞᱟᱜ ᱞᱟᱦᱟᱨᱮ ᱩᱱᱤ ᱫᱚ ᱵᱟᱵᱟᱨ ᱦᱚᱲ ᱠᱟᱛᱮᱭᱮ ᱠᱳᱞ ᱠᱟᱫ ᱠᱚᱣᱟ᱾ ᱵᱟᱵᱟᱨ ᱦᱚᱲ ᱠᱟᱛᱮ ᱠᱳᱞ ᱠᱟᱫ ᱠᱚᱣᱟ, ᱚᱱᱟ ᱚᱱᱟ ᱟᱛᱳᱭ ᱠᱳᱞ ᱠᱮᱫ ᱠᱚᱣᱟ, ᱡᱟᱦᱟᱸ ᱡᱟᱦᱟᱸ ᱟᱛᱳ ᱨᱮᱫᱚ ᱦᱤᱡᱩᱜ ᱠᱟᱱ ᱫᱤᱱ ᱨᱮ ᱯᱨᱚᱵᱷᱩ ᱡᱤᱥᱩ ᱢᱟᱹᱥᱤ ᱪᱟᱞᱟᱜ ᱨᱮᱱᱟᱝ ᱥᱟᱱᱟ ᱛᱟᱦᱮᱸ ᱠᱟᱱ ᱛᱟᱭ᱾ ᱡᱩᱫᱤ ᱱᱚᱰᱮ ᱵᱚᱱ ᱧᱮᱞ ᱮᱫᱟ, ᱡᱩᱫᱤ ᱯᱨᱚᱵᱷᱩ ᱡᱤᱥᱩ ᱢᱟᱹᱥᱤ 70 ᱦᱚᱲᱮ ᱠᱩᱞ ᱠᱮᱫ ᱠᱚᱣᱟ, ᱵᱟᱨ ᱦᱚᱲ ᱠᱟᱛᱮ ᱠᱩᱞ ᱠᱮᱫ ᱠᱚᱣᱟ, ᱚᱱᱟ ᱨᱮᱱᱟᱝ ᱢᱟᱱᱮ ᱜᱮ ᱱᱚᱣᱟ ᱠᱟᱱᱟ ᱡᱮ 35 ᱟᱛᱳ ᱨᱮ ᱩᱱᱤ ᱫᱚ ᱟᱡ ᱨᱮᱱ ᱪᱮᱞᱟ ᱠᱚᱭ ᱠᱩᱞ ᱠᱮᱫ ᱠᱚᱣᱟ᱾ ᱟᱨ ᱠᱩᱞ ᱞᱟᱦᱟᱨᱮ 70 ᱦᱚᱲᱮ ᱠᱩᱞ ᱠᱮᱫ ᱠᱚᱣᱟ᱾ ᱢᱮᱱᱠᱷᱟᱱ ᱠᱩᱞ ᱞᱟᱦᱟᱨᱮ ᱯᱨᱚᱵᱷᱩ ᱡᱤᱥᱩ ᱢᱟᱹᱥᱤ ᱢᱤᱫᱴᱮᱱ ᱟᱹᱰᱤ ᱛᱮᱫ ᱟᱹᱰᱤ ᱫᱟᱢᱟᱱᱟᱜ ᱠᱟᱛᱷᱟ ᱱᱚᱰᱮᱭ ᱨᱚᱲ ᱟᱠᱟᱫᱟ᱾ ᱟᱨ ᱚᱱᱟ ᱫᱚ ᱱᱚᱣᱟ ᱠᱟᱱᱟ ᱡᱮ ᱥᱮᱨᱢᱟ ᱨᱟᱡᱽ ᱵᱟᱵᱚᱛ ᱞᱟᱹᱭ ᱞᱟᱹᱜᱤᱫ ᱦᱚᱲ ᱨᱮᱭᱟᱜ ᱡᱟᱹᱨᱩᱲ ᱢᱮᱱᱟᱜᱼᱟ᱾ 70 ᱦᱚᱲᱮ ᱠᱩᱞ ᱠᱮᱫ ᱠᱚᱣᱟ, ᱠᱟᱯᱷᱤ ᱵᱟᱝ ᱠᱟᱱᱟ, ᱟᱨᱦᱚᱸ ᱵᱟᱹᱲᱛᱤ ᱦᱚᱲ ᱨᱮᱱᱟᱝ ᱡᱟᱹᱨᱩᱲ ᱢᱮᱱᱟᱜᱼᱟ᱾ ᱚᱱᱟ ᱛᱮᱜᱮ ᱫᱚᱥᱟᱨ ᱠᱟᱹᱞᱤ ᱨᱮ ᱢᱮᱱ ᱮᱫᱟ, ᱟᱨᱮ ᱢᱮᱛᱟᱫ ᱠᱚᱣᱟ, ᱥᱟᱹᱨᱤᱜᱮ ᱯᱷᱚᱥᱚᱞ ᱫᱚ ᱰᱷᱮᱨ ᱜᱮᱭᱟ, ᱢᱮᱱᱠᱷᱟᱱ ᱠᱟᱹᱢᱤᱭᱟᱹ ᱠᱚᱫᱚ ᱠᱚ ᱛᱷᱚᱲᱟ ᱜᱮᱭᱟ᱾ ᱚᱱᱟᱛᱮ ᱯᱷᱚᱥᱚᱞ ᱨᱮᱱ ᱢᱟᱹᱞᱤᱠ ᱱᱮᱦᱚᱨᱟᱭ ᱯᱮ, ᱡᱮᱢᱚᱱ ᱩᱱᱤ ᱫᱚ ᱟᱡᱟᱜ ᱯᱷᱚᱥᱚᱞ ᱥᱟᱢᱴᱟᱣ ᱞᱟᱹᱜᱤᱫ ᱦᱚᱲᱮ ᱠᱩᱞ ᱠᱚ᱾ ᱱᱚᱰᱮ ᱯᱨᱚᱵᱷᱩ ᱡᱤᱥᱩ ᱢᱟᱹᱥᱤ ᱛᱤᱨᱮ ᱱᱚᱣᱟ ᱯᱷᱚᱥᱚᱞ ᱵᱟᱵᱚᱛᱮ ᱜᱟᱞᱢᱟᱨᱟᱜ ᱠᱟᱱᱟ, ᱚᱱᱟ ᱨᱮᱱᱟᱝ ᱢᱟᱱᱮ ᱫᱚ ᱱᱚᱣᱟ ᱠᱟᱱᱟ ᱡᱮ ᱢᱟᱱᱣᱟ ᱠᱚ, ᱟᱹᱰᱤ ᱩᱛᱟᱹᱨ ᱢᱟᱱᱣᱟ ᱠᱚ ᱛᱮᱦᱮᱧ ᱱᱚᱣᱟ ᱫᱷᱟᱹᱨᱛᱤ ᱠᱷᱚᱱ ᱠᱚ ᱪᱟᱞᱟᱜ ᱠᱟᱱᱟ, ᱫᱷᱟᱹᱨᱛᱤ ᱠᱚ ᱵᱟᱹᱜᱤᱭᱟᱜ ᱠᱟᱱᱟ᱾ ᱟᱨ ᱩᱱᱠᱩ ᱡᱩᱫᱤ ᱥᱮᱨᱢᱟ ᱨᱟᱡᱽ ᱨᱮᱱᱟᱝ ᱠᱟᱛᱷᱟ ᱵᱟᱝ ᱵᱟᱰᱟᱭ ᱠᱟᱛᱮ ᱡᱩᱫᱤ ᱱᱚᱣᱟ ᱫᱷᱟᱹᱨᱛᱤ ᱠᱚ ᱵᱟᱹᱜᱤᱭᱟᱜ ᱠᱟᱱ, ᱚᱱᱟ ᱨᱮᱱᱟᱝ ᱢᱟᱱᱮ ᱜᱮ ᱱᱚᱣᱟ ᱠᱟᱱᱟ, ᱩᱱᱠᱩ ᱫᱚ ᱚᱱᱟ ᱡᱟᱭᱡᱩᱜᱽ ᱱᱚᱥᱴᱚ ᱡᱟᱭᱜᱟ ᱨᱮᱠᱚ ᱪᱟᱞᱟᱜ ᱠᱟᱱᱟ᱾ ᱡᱩᱫᱤ ᱵᱚᱱ ᱧᱮᱞ ᱞᱮᱠᱷᱟᱱ ᱱᱚᱰᱮ ᱯᱨᱚᱵᱷᱩ ᱡᱤᱥᱩ ᱢᱟᱹᱥᱤ ᱢᱤᱫᱴᱮᱱ ᱛᱟᱥᱵᱤᱨ ᱮ ᱮᱢᱟᱵᱚᱱ ᱠᱟᱱᱟ, ᱢᱤᱫᱴᱮᱱ ᱯᱤᱠᱪᱟᱨ ᱮ ᱮᱢᱟᱵᱚᱱ ᱠᱟᱱᱟ ᱡᱮ ᱟᱹᱰᱤ ᱩᱛᱟᱹᱨ ᱡᱩᱫᱤ ᱟᱢᱟᱜ ᱠᱷᱮᱛ ᱨᱮ ᱪᱟᱥ ᱢᱮᱱᱟᱜᱼᱟ, ᱟᱨ ᱚᱱᱟ ᱪᱟᱥ ᱥᱟᱢᱴᱟᱣ ᱞᱟᱹᱜᱤᱫ ᱡᱩᱫᱤ ᱠᱟᱹᱢᱤᱭᱟᱹ ᱠᱚᱠᱚ ᱠᱚᱢ ᱜᱮ ᱠᱷᱟᱡ ᱫᱚ, ᱯᱟᱥᱮᱡ ᱵᱟᱢ ᱥᱟᱢᱴᱟᱣ ᱪᱟᱵᱟ ᱞᱮᱠᱷᱟᱡ ᱚᱱᱟ ᱪᱟᱥ ᱫᱚ ᱵᱟᱭ ᱛᱟᱺᱜᱤ ᱢᱮᱭᱟ᱾ ᱚᱱᱟ ᱪᱟᱥ ᱫᱚ ᱪᱮᱠᱟᱜᱼᱟ? ᱚᱱᱟ ᱪᱟᱥ ᱫᱚ ᱚᱸᱰᱮ ᱜᱮ ᱱᱚᱥᱴᱚᱜᱼᱟ, ᱚᱱᱟ ᱪᱟᱥ ᱫᱚ ᱚᱸᱰᱮ ᱜᱮ ᱯᱟᱥᱮᱡ ᱵᱟᱹᱲᱤᱡᱚᱜᱼᱟ ᱟᱨ ᱱᱟᱨᱵᱟ ᱠᱷᱟᱨᱵᱟᱜᱼᱟ᱾ ᱟᱫᱚ ᱚᱱᱟ ᱤᱭᱟᱹᱛᱮ ᱛᱤᱨᱮ ᱱᱚᱣᱟ ᱯᱷᱚᱥᱚᱞ ᱡᱩᱫᱤ ᱛᱮᱭᱟᱨᱮᱱ ᱠᱷᱟᱡ, ᱚᱱᱟ ᱫᱚ ᱥᱟᱹᱦᱤ ᱥᱚᱢᱚᱭ ᱨᱮᱜᱮ ᱡᱮᱢᱚᱱ ᱵᱚᱱ ᱤᱨ ᱟᱹᱜᱩᱭ᱾ ᱮᱱᱛᱮ ᱥᱟᱹᱦᱤ ᱥᱚᱢᱚᱭ ᱨᱮ ᱵᱟᱢ ᱤᱨ ᱟᱹᱜᱩ ᱞᱮᱠᱷᱟᱡ ᱫᱚ ᱚᱱᱟ ᱯᱷᱚᱥᱚᱞ ᱫᱚ ᱱᱚᱥᱴᱚᱜ ᱜᱮᱭᱟ᱾ ᱚᱱᱠᱟ ᱞᱮᱠᱟᱜᱮ ᱢᱟᱱᱣᱟ ᱠᱚ ᱡᱩᱫᱤ ᱥᱟᱹᱦᱤ ᱥᱚᱢᱚᱭ ᱨᱮ ᱩᱱᱠᱩ ᱴᱷᱮᱱ ᱤᱥᱥᱚᱨᱟᱜ ᱠᱟᱛᱷᱟ ᱵᱟᱝ ᱥᱮᱴᱮᱨ ᱞᱮᱱ, ᱛᱚᱵᱮ ᱱᱚᱣᱟ ᱫᱷᱟᱹᱨᱛᱤ ᱠᱷᱚᱱ ᱩᱱᱠᱩ ᱫᱚᱠᱚ ᱪᱟᱞᱟᱜᱼᱟ ᱯᱨᱚᱵᱷᱩ ᱡᱤᱥᱩ ᱢᱟᱹᱥᱤ ᱵᱤᱱᱟᱹ ᱵᱟᱰᱟᱭ ᱛᱮ, ᱟᱨ ᱩᱱᱠᱩ ᱫᱚ ᱡᱟᱭᱡᱩᱜᱽ ᱦᱟᱹᱵᱤᱡ ᱞᱟᱹᱜᱤᱫ ᱚᱱᱟ ᱱᱚᱥᱴᱚ ᱛᱮᱠᱚ ᱪᱟᱞᱟᱜᱼᱟ᱾ ᱡᱤᱭᱚᱱ ᱨᱮᱱᱟᱝ ᱚᱱᱟ ᱯᱩᱛᱷᱤ ᱨᱮ ᱩᱱᱠᱩᱣᱟᱜ ᱧᱩᱛᱩᱢ ᱫᱚ ᱵᱟᱝ ᱚᱞᱚᱜᱚᱜᱼᱟ᱾ ᱚᱱᱟᱛᱮ ᱯᱨᱚᱵᱷᱩ ᱡᱤᱥᱩ ᱢᱟᱹᱥᱤ ᱱᱚᱰᱮᱭ ᱢᱮᱱᱫᱟ ᱡᱮ, ᱠᱚᱭ ᱯᱮ, ᱡᱮᱢᱚᱱ ᱤᱥᱥᱚᱨ ᱵᱟᱵᱟ ᱵᱟᱹᱲᱛᱤ ᱠᱷᱚᱱ ᱵᱟᱹᱲᱛᱤ ᱦᱚᱲᱮ ᱠᱳᱞ ᱠᱚ, ᱡᱮᱢᱚᱱ ᱜᱚᱴᱟ ᱫᱷᱟᱹᱨᱛᱤ ᱨᱮᱱ ᱦᱚᱲ ᱤᱥᱥᱚᱨᱟᱜ ᱨᱟᱡᱽ ᱵᱟᱵᱚᱫ ᱠᱚ ᱵᱟᱰᱟᱭ ᱫᱟᱲᱮᱭᱟᱜ᱾ ᱛᱮᱥᱟᱨ ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱱᱚᱰᱮ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱠᱳᱞ ᱠᱮᱫ ᱠᱚᱣᱟ, ᱟᱨ ᱠᱳᱞ ᱥᱟᱶ ᱥᱟᱶᱛᱮ ᱢᱤᱫ ᱵᱟᱨ ᱡᱤᱱᱤᱥ ᱱᱚᱰᱮᱭ ᱨᱚᱲ ᱟᱠᱟᱫᱟ, ᱚᱠᱟᱴᱟᱜ ᱟᱵᱚ ᱛᱤᱦᱤᱧ ᱚᱠᱚᱭ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱟᱱ ᱵᱚᱱ, ᱟᱵᱚ ᱞᱟᱹᱜᱤᱫ ᱱᱚᱣᱟ ᱫᱚ ᱟᱹᱰᱤ ᱛᱮᱫ ᱟᱹᱰᱤ ᱤᱢᱯᱚᱨᱴᱮᱱᱴ ᱡᱤᱱᱤᱥ ᱠᱟᱱᱟ, ᱫᱟᱢᱟᱱᱟᱜ ᱡᱤᱱᱤᱥ ᱠᱟᱱᱟ᱾ ᱱᱚᱰᱮ ᱛᱮᱥᱟᱨ ᱠᱟᱹᱞᱤ ᱨᱮ ᱡᱩᱫᱤ ᱵᱚᱱ ᱧᱮᱞ ᱞᱮᱠᱷᱟᱱ, ᱱᱚᱰᱮ ᱢᱮᱱᱫᱟ, "ᱫᱩ ᱪᱟᱞᱟᱜ ᱯᱮ, ᱤᱧ ᱫᱚ ᱦᱩᱸᱰᱟᱹᱨ ᱠᱚ ᱛᱟᱞᱟᱨᱮ ᱵᱷᱤᱰᱤ ᱦᱚᱯᱚᱱ ᱠᱚ ᱞᱮᱠᱟᱧ ᱠᱳᱞᱮᱫ ᱯᱮᱭᱟ᱾" ᱦᱩᱸᱰᱟᱹᱨ ᱠᱚ ᱟᱨ ᱵᱷᱤᱰᱤ, ᱵᱟᱰᱟᱭ ᱜᱮᱭᱟᱵᱚᱱ, ᱦᱩᱸᱰᱟᱹᱨ ᱟᱨ ᱵᱷᱤᱰᱤ ᱡᱩᱫᱤ ᱟᱢᱱᱮ ᱥᱟᱢᱱᱮ ᱞᱮᱱᱠᱷᱟᱱ ᱫᱚ ᱦᱩᱸᱰᱟᱹᱨ ᱫᱚ ᱵᱷᱤᱰᱤᱭᱮ ᱡᱚᱢᱮᱭᱟ᱾ ᱢᱤᱫᱴᱮᱡ ᱱᱚᱝᱠᱟᱱ ᱫᱚᱥᱟ ᱯᱨᱚᱵᱷᱩ ᱡᱤᱥᱩ ᱢᱟᱹᱥᱤ ᱟᱵᱚᱭ ᱢᱮᱛᱟᱵᱚᱱ ᱠᱟᱱᱟ ᱡᱮ ᱟᱯᱮ ᱡᱮ ᱵᱷᱟᱜᱮ ᱥᱚᱢᱵᱟᱫ ᱞᱟᱹᱭ ᱞᱟᱹᱜᱤᱫ, ᱥᱮᱨᱢᱟ ᱨᱟᱡᱽ ᱵᱟᱵᱚᱫ ᱞᱟᱹᱭ ᱞᱟᱹᱜᱤᱫ ᱢᱟᱱᱣᱟ ᱠᱚᱴᱷᱮᱡ ᱯᱮ ᱪᱟᱞᱟᱜ ᱠᱷᱟᱱ, ᱚᱸᱰᱮ ᱫᱚ ᱟᱯᱮ ᱫᱚ ᱵᱷᱤᱰᱤ ᱞᱮᱠᱟ ᱤᱧ ᱠᱳᱞᱮᱫ ᱯᱮᱭᱟ᱾ ᱵᱷᱤᱰᱤ ᱞᱮᱠᱟᱧ ᱠᱳᱞᱮᱫ ᱯᱮᱭᱟ ᱨᱮᱱᱟᱝ ᱢᱟᱱᱮ ᱜᱮ ᱱᱚᱣᱟ ᱠᱟᱱᱟ ᱡᱮ ᱟᱵᱚ ᱫᱚ ᱚᱸᱰᱮ ᱢᱤᱫᱴᱮᱱ ᱱᱤᱫᱷᱟᱹᱱ ᱢᱚᱱᱟᱱ ᱛᱮᱵᱚᱱ ᱪᱟᱞᱟᱜᱼᱟ᱾ ᱢᱤᱫᱴᱮᱡ ᱵᱷᱤᱰᱤ ᱫᱚ ᱢᱤᱫᱴᱮᱡ ᱱᱤᱫᱷᱟᱹᱱ ᱨᱮᱱᱟᱝ ᱢᱤᱫᱴᱮᱡ ᱪᱤᱱᱦᱟᱹ ᱞᱮᱠᱟ ᱠᱟᱱᱟ᱾ ᱛᱚᱵᱮ ᱟᱵᱚ ᱫᱚ ᱡᱮᱢᱚᱱ ᱱᱤᱫᱷᱟᱹᱱᱟᱱ ᱛᱮᱵᱚᱱ ᱪᱟᱞᱟᱜ, ᱟᱨ ᱵᱟᱦᱨᱮ ᱨᱮ ᱡᱟᱦᱟᱸᱭ ᱢᱮᱱᱟᱜ ᱠᱚ, ᱡᱟᱦᱟᱸᱭ ᱤᱥᱥᱚᱨ ᱵᱟᱠᱚ ᱵᱟᱰᱟᱭ ᱟᱠᱟᱫᱮ, ᱩᱱᱠᱩ ᱫᱚ ᱚᱠᱟ ᱫᱚ ᱦᱩᱸᱰᱟᱹᱨ ᱞᱮᱠᱟ ᱟᱵᱚ ᱱᱚᱥᱴᱚ ᱵᱚᱱ ᱞᱟᱹᱜᱤᱫ ᱠᱚ ᱠᱩᱨᱩᱢᱩᱴᱩᱭᱟ᱾ ᱢᱮᱱᱠᱷᱟᱱ ᱵᱷᱤᱰᱤ ᱫᱚ ᱦᱩᱸᱰᱟᱹᱨ ᱮ ᱱᱚᱥᱴᱚᱭᱮ ᱨᱮᱦᱚᱸ, ᱵᱷᱤᱰᱤ ᱫᱚ ᱢᱤᱫᱴᱮᱡ ᱱᱤᱫᱷᱟᱹᱱ ᱢᱚᱱᱟᱱ ᱛᱮᱜᱮ ᱛᱟᱦᱮᱱᱟ᱾ ᱛᱚᱵᱮ ᱱᱚᱰᱮ ᱢᱤᱫᱴᱮᱡ ᱱᱚᱣᱟᱭ ᱢᱮᱛᱟᱵᱚᱱ ᱠᱟᱱᱟ, ᱦᱚᱲ ᱫᱚ ᱡᱩᱫᱤ ᱟᱯᱮ ᱠᱚ ᱠᱩᱨᱩᱫ ᱟᱯᱮ, ᱟᱯᱮ ᱠᱚ ᱵᱤᱨᱳᱫ ᱟᱯᱮ, ᱟᱯᱮ ᱵᱤᱨᱩᱫ ᱨᱮᱠᱚ ᱛᱤᱸᱜᱩ, ᱟᱯᱮ ᱱᱚᱥᱴᱚ ᱵᱷᱮᱫ ᱨᱮᱠᱚ ᱛᱟᱦᱮᱱ, ᱥᱮ ᱟᱯᱮ ᱠᱚ ᱵᱟᱹᱲᱤᱡ ᱯᱮ, ᱮᱱ ᱨᱮᱦᱚᱸ ᱟᱯᱮ ᱫᱚ ᱵᱷᱤᱰᱤ ᱠᱚ ᱞᱮᱠᱟ ᱛᱟᱦᱮᱱ ᱯᱮ᱾ ᱢᱤᱫᱴᱮᱡ ᱵᱷᱤᱰᱤ ᱨᱮᱱ ᱚᱠᱟ ᱜᱩᱱ ᱠᱟᱱ, ᱢᱤᱫᱴᱮᱡ ᱱᱤᱫᱷᱟᱹᱱ ᱜᱩᱱᱟᱱ ᱛᱮᱜᱮ ᱡᱮᱢᱚᱱ ᱟᱵᱚ ᱫᱚᱵᱚᱱ ᱛᱟᱦᱮᱱ᱾ ᱟᱹᱰᱤ ᱩᱛᱟᱹᱨ ᱦᱚᱲ ᱫᱚ ᱱᱚᱣᱟ ᱠᱚ ᱯᱟᱹᱛᱭᱟᱹᱣ ᱢᱮᱱᱟᱜ ᱛᱟᱠᱚᱣᱟ ᱛᱮᱦᱮᱧ ᱫᱚ, ईंट का जवाब पत्थर से, ᱢᱚᱛᱞᱚᱵ ᱤᱴᱟᱹ ᱛᱮ ᱡᱩᱫᱤ ᱡᱟᱦᱟᱸᱭ ᱪᱟᱯᱟᱫ ᱮᱢ ᱞᱮᱠᱷᱟᱱ ᱩᱱᱤ ᱫᱚ ᱫᱷᱤᱨᱤ ᱛᱮ ᱪᱟᱯᱟᱫ ᱮ᱾ ᱢᱮᱱᱠᱷᱟᱱ ᱵᱟᱭᱵᱮᱞ ᱮ ᱢᱮᱱᱫᱟ ᱟᱵᱚ ᱫᱚ ᱵᱟᱝ, ᱟᱵᱚᱣᱟᱜ ᱚᱠᱟ ᱥᱚᱵᱷᱟᱵ ᱤᱥᱚᱨ ᱵᱟᱵᱟᱭ ᱮᱢ ᱟᱠᱟᱫ ᱵᱚᱱ ᱤᱥᱚᱨ ᱨᱮᱱ ᱜᱤᱫᱽᱨᱟᱹ ᱨᱩᱯ ᱨᱮ, ᱚᱱᱟ ᱥᱚᱵᱷᱟᱵ ᱨᱮ ᱡᱮᱢᱚᱱ ᱟᱵᱚ ᱵᱚᱱ ᱛᱟᱦᱮᱱ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱟᱵᱚ ᱡᱩᱫᱤ ᱢᱩᱥᱠᱤᱞ ᱫᱚᱥᱟ ᱨᱮᱵᱚᱱ ᱯᱟᱲᱟᱜ ᱠᱷᱟᱱ ᱫᱚ ᱯᱨᱚᱵᱷᱩ ᱜᱮ ᱨᱩᱠᱷᱤᱭᱟᱹ ᱵᱚᱱᱟ, ᱯᱨᱚᱵᱷᱩ ᱜᱮ ᱨᱩᱠᱷᱤᱭᱟᱹ ᱵᱚᱱᱟ᱾ ᱟᱵᱚ ᱡᱩᱫᱤ ᱦᱩᱸᱰᱟᱹᱨ ᱠᱚ ᱛᱟᱞᱟᱨᱮ ᱵᱷᱤᱰᱤ ᱞᱮᱠᱟ ᱵᱚᱱ ᱪᱟᱞᱟᱜᱼᱟ, ᱟᱵᱚ ᱫᱚ ᱯᱨᱚᱵᱷᱩ ᱜᱮ ᱨᱩᱠᱷᱤᱭᱟᱹ ᱵᱚᱱᱟ᱾ ᱴᱟᱠᱟ ᱨᱮᱭᱟᱜ ᱛᱷᱟᱹᱭᱞᱟᱹ, ᱯᱩᱱᱟᱜ ᱠᱟᱹᱞᱤ, ᱴᱟᱠᱟ ᱨᱮᱭᱟᱜ ᱛᱷᱟᱹᱭᱞᱟᱹ, ᱠᱷᱩᱛᱤ ᱥᱮ ᱯᱟᱱᱟᱦᱤ ᱦᱚᱸ ᱥᱚᱸᱜᱮ ᱛᱮ ᱟᱞᱚ ᱯᱮ ᱤᱫᱤ ᱡᱚᱝᱟ᱾ ᱚᱱᱟ ᱨᱮᱱᱟᱜ ᱢᱟᱱᱮ ᱜᱮ ᱱᱚᱣᱟ ᱠᱟᱱᱟ ᱡᱮ ᱤᱥᱚᱨᱟᱜ ᱠᱟᱹᱢᱤ ᱞᱟᱹᱜᱤᱫ ᱚᱠᱟ ᱯᱚᱭᱥᱟ ᱴᱟᱠᱟ ᱥᱮ ᱡᱟᱦᱟᱱᱟᱜ ᱨᱮᱱᱟᱜ ᱜᱮ ᱡᱟᱹᱨᱩᱲ ᱯᱟᱲᱟᱜ, ᱚᱱᱟ ᱫᱚ ᱤᱥᱚᱨ ᱜᱮᱭᱮ ᱵᱮᱵᱚᱥᱛᱷᱟᱭᱟ᱾ ᱤᱥᱚᱨ ᱜᱮ ᱵᱮᱵᱚᱥᱛᱷᱟᱭᱟ᱾ ᱟᱹᱰᱤ ᱟᱭᱢᱟ ᱥᱚᱢᱚᱭ ᱟᱵᱚ ᱫᱚ ᱱᱚᱣᱟ ᱵᱚᱱ ᱦᱩᱫᱤᱥᱟ, "ᱦᱟᱭ ᱨᱮ, ᱯᱚᱭᱥᱟ ᱴᱟᱠᱟ ᱵᱟᱹᱱᱩᱜ ᱛᱤᱧᱟᱹ, ᱪᱤᱠᱟᱹᱛᱮ ᱤᱥᱚᱨᱟᱜ ᱠᱟᱹᱢᱤᱧ ᱠᱟᱹᱢᱤᱭᱟ?" ᱤᱥᱚᱨᱟᱜ ᱠᱟᱹᱢᱤ ᱠᱟᱹᱢᱤ ᱞᱟᱹᱜᱤᱫ ᱡᱩᱫᱤ ᱵᱚᱱ ᱛᱟᱲᱟᱢ ᱞᱟᱦᱟ ᱞᱮᱠᱷᱟᱡ, ᱞᱟᱦᱟ ᱞᱮᱱᱠᱷᱟᱡ, ᱤᱥᱚᱨ ᱵᱟᱵᱟᱭ ᱢᱮᱱ ᱮᱫᱟ, ᱩᱱᱤ ᱜᱮ ᱮ ᱜᱚᱲᱚ ᱟᱵᱚᱱᱟ, ᱩᱱᱤ ᱜᱮ ᱮᱢᱟ ᱵᱚᱱᱟ, ᱛᱤᱱᱟᱹᱜ ᱡᱟᱹᱨᱩᱲᱟᱜ ᱫᱚ ᱩᱱᱤ ᱜᱮ ᱮᱢᱟ ᱵᱚᱱᱟ᱾ ᱟᱨ ᱞᱟᱦᱟ ᱥᱮᱫ ᱱᱟᱦᱟᱜ ᱵᱚᱱ ᱧᱮᱞᱟ 5 ᱠᱟᱹᱞᱤ ᱠᱷᱚᱡ, ᱚᱸᱰᱮ ᱫᱚ ᱚᱱᱟ ᱡᱟᱭᱜᱟ ᱨᱮᱜᱮ, ᱡᱟᱦᱟᱸ ᱡᱟᱭᱜᱟ ᱨᱮ ᱤᱥᱚᱨ ᱟᱵᱚ ᱠᱟᱹᱢᱤ ᱞᱟᱹᱜᱤᱫ ᱮ ᱦᱚᱦᱚ ᱟᱠᱟᱫ ᱵᱚᱱ, ᱚᱱᱟ ᱡᱟᱭᱜᱟ ᱠᱷᱚᱱ ᱜᱮ ᱤᱥᱚᱨ ᱵᱟᱵᱟ ᱫᱚ ᱟᱵᱚᱣᱟᱜ ᱡᱚᱢᱟᱜ ᱧᱩᱭᱟᱜ ᱞᱟᱹᱜᱤᱫ ᱮ ᱠᱩᱞᱟᱹᱣ ᱟᱨ ᱮ ᱟᱱᱴᱟᱣ ᱵᱚᱱᱟ᱾ ᱠᱷᱟᱥ ᱠᱟᱭᱛᱮ ᱡᱟᱦᱟᱸᱭ ᱠᱚ ᱟᱵᱚ ᱡᱩᱫᱤ ᱵᱷᱟᱹᱜᱤ ᱥᱚᱢᱵᱟᱫ ᱞᱟᱹᱭ ᱞᱟᱹᱜᱤᱫ ᱯᱷᱩᱞ ᱴᱟᱭᱤᱢ ᱠᱟᱹᱢᱤ ᱨᱮ ᱡᱩᱫᱤ ᱵᱚᱱ ᱦᱤᱡᱩᱜ ᱠᱟᱱ ᱠᱷᱟᱡ, ᱛᱚᱵᱮ ᱞᱟᱦᱟ ᱥᱮᱫ ᱮ ᱢᱮᱱᱫᱟ, "ᱟᱨ ᱦᱚᱨ ᱠᱚᱨᱮ ᱚᱠᱚᱭ ᱦᱚᱸ ᱟᱞᱚᱯᱮ ᱡᱚᱦᱟᱨ ᱟᱠᱚᱣᱟ᱾" ᱢᱮᱱ ᱨᱮᱱᱟᱜ ᱢᱟᱱᱮ ᱫᱚ ᱟᱞᱚᱯᱮ ᱦᱟᱱᱛᱮ ᱱᱟᱛᱮ, ᱚᱠᱟ ᱠᱟᱹᱢᱤ ᱞᱟᱹᱜᱤᱫ ᱯᱮ ᱪᱟᱞᱟᱜ ᱠᱟᱱ, ᱚᱱᱟ ᱠᱟᱹᱢᱤ ᱯᱩᱨᱟᱹᱣ ᱠᱟᱛᱮ ᱜᱮ ᱨᱩᱣᱟᱹᱲ ᱦᱤᱡᱩᱜ ᱯᱮ᱾ ᱟᱛᱳ ᱰᱤᱦᱟᱹᱛ ᱨᱮᱵᱚᱱ ᱵᱟᱰᱟᱭ ᱜᱮᱭᱟ, ᱡᱩᱫᱤ ᱡᱟᱦᱟᱸ ᱛᱮᱢ ᱪᱟᱞᱟᱜ ᱠᱟᱱᱟ, ᱥᱟᱢᱱᱮ ᱠᱷᱚᱱ ᱡᱟᱦᱟᱸᱭ ᱦᱤᱡᱩᱜ ᱠᱟᱱᱟ, "ᱦᱚ ᱢᱟ ᱡᱚᱦᱟᱨ, ᱰᱚᱵᱚᱜ ᱡᱚᱦᱟᱨ", ᱟᱨ ᱤᱱᱟᱹ ᱛᱟᱭᱚᱢ ᱦᱟᱱᱛᱮ ᱱᱟᱛᱮᱱᱟᱜ ᱜᱟᱞᱢᱟᱨᱟᱣ, ᱟᱭᱢᱟ ᱨᱚᱠᱚᱢᱟᱜ ᱜᱟᱞᱢᱟᱨᱟᱣ ᱜᱟᱞᱢᱟᱨᱟᱣ ᱛᱮ ᱚᱠᱟ ᱫᱚ ᱱᱚᱝᱠᱟ ᱦᱚᱸ ᱦᱩᱭ ᱫᱟᱲᱮᱭᱟᱜᱼᱟ ᱡᱮ ᱚᱠᱟ ᱠᱟᱹᱢᱤ ᱞᱟᱹᱜᱤᱫ ᱮᱢ ᱩᱰᱩᱠ ᱟᱠᱟᱱ, ᱚᱱᱟ ᱠᱟᱹᱢᱤ ᱫᱚ ᱵᱟᱢ ᱯᱩᱨᱟᱹᱣ ᱫᱟᱲᱮᱭᱟᱜ ᱠᱟᱱᱟ᱾ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱢᱮᱛᱟ ᱠᱚ ᱠᱟᱱᱟ, "ᱟᱞᱚᱯᱮ ᱦᱟᱱᱛᱮ ᱱᱟᱛᱮᱜᱼᱟ, ᱟᱞᱚᱯᱮ ᱡᱚᱦᱟᱨ ᱵᱟᱲᱟᱣ ᱠᱚᱣᱟ ᱦᱚᱲ ᱠᱚ, ᱥᱮ ᱟᱞᱚᱯᱮ ᱜᱟᱞᱢᱟᱨᱟᱣ ᱨᱮᱯᱮ ᱞᱚᱵᱫᱷᱟᱜᱼᱟ᱾" ᱢᱚᱬᱮᱭᱟᱜ ᱠᱟᱹᱞᱤ ᱨᱮ ᱡᱩᱫᱤ ᱵᱚᱱ ᱧᱮᱞ ᱞᱮᱠᱷᱟᱡ ᱡᱮ ᱚᱸᱰᱮ ᱢᱤᱫᱴᱮᱱ ᱟᱹᱰᱤ ᱛᱮᱫ ᱟᱹᱰᱤ ᱵᱷᱟᱹᱜᱤᱭᱟᱜ ᱡᱤᱱᱤᱥᱟᱱ ᱛᱮ ᱩᱱᱤ ᱫᱚ ᱟᱡ ᱨᱮᱱ ᱪᱮᱞᱟ ᱠᱚᱭ ᱠᱳᱞᱮᱫ ᱠᱚᱣᱟ᱾ ᱱᱚᱰᱮ ᱵᱚᱱ ᱧᱮᱞ ᱮᱫᱟ ᱡᱮ ᱜᱷᱟᱨᱚᱸᱡᱽ ᱠᱚᱨᱮᱱ, ᱱᱚᱰᱮ ᱵᱚᱱ ᱧᱮᱞ ᱮᱫᱟ, ᱜᱷᱟᱨᱚᱸᱡᱽ ᱠᱚᱨᱮ ᱡᱮᱢᱚᱱ ᱥᱩᱞᱩᱠ ᱵᱚᱱ ᱤᱫᱤ᱾ ᱡᱟᱦᱟᱸᱭ ᱜᱮ ᱵᱷᱟᱹᱜᱤ ᱥᱚᱢᱵᱟᱫ ᱞᱟᱹᱭ ᱞᱟᱹᱜᱤᱫ ᱡᱟᱦᱟᱸ ᱨᱮᱜᱮ ᱵᱚᱱ ᱪᱟᱞᱟᱜ ᱠᱟᱱ, ᱟᱵᱚ ᱥᱟᱶ ᱥᱟᱶᱛᱮ ᱢᱤᱫᱴᱮᱡ ᱥᱩᱞᱩᱠ ᱨᱮᱭᱟᱜ ᱥᱚᱢᱵᱟᱫ ᱵᱚᱱ ᱤᱫᱤᱭᱮᱫᱟ, ᱥᱮ ᱥᱩᱞᱩᱠ ᱜᱮ ᱟᱵᱚ ᱵᱚᱱ ᱤᱫᱤ ᱛᱚᱨᱟᱭᱮᱫᱟ᱾ 5ᱭᱟᱜ ᱠᱟᱹᱞᱤ ᱨᱮ ᱢᱮᱱᱫᱟ, ᱟᱨ ᱡᱟᱦᱟᱸ ᱚᱲᱟᱜ ᱨᱮᱜᱮ ᱯᱮ ᱵᱚᱞᱚᱜ, ᱯᱟᱹᱦᱤᱞ ᱫᱚ ᱢᱮᱱ ᱯᱮ, ᱱᱚᱣᱟ ᱜᱷᱟᱨᱚᱸᱡᱽ ᱨᱮᱱ ᱠᱚ ᱥᱩᱞᱩᱠ ᱟᱯᱮ ᱢᱟ, ᱱᱚᱣᱟ ᱜᱷᱟᱨᱚᱸᱡᱽ ᱨᱮᱱ ᱠᱚ ᱥᱩᱞᱩᱠ ᱟᱯᱮ ᱢᱟ᱾ ᱟᱵᱚ ᱡᱟᱦᱟᱸ ᱤᱥᱥᱚᱨ ᱨᱮᱱ ᱜᱤᱫᱽᱨᱟᱹ ᱠᱟᱱᱟ ᱵᱚᱱ, ᱤᱥᱥᱚᱨ ᱨᱮᱱ ᱪᱮᱞᱟ ᱠᱟᱱᱟ ᱵᱚᱱ, ᱡᱟᱦᱟᱸ ᱨᱮᱜᱮ ᱵᱚᱱ ᱪᱟᱞᱟᱜ ᱠᱟᱱ, ᱡᱟᱦᱟᱸ ᱴᱷᱮᱱ ᱜᱮᱵᱚᱱ ᱵᱚᱞᱚᱜ, ᱡᱟᱦᱟᱸ ᱡᱟᱭᱜᱟ ᱨᱮᱜᱮ ᱵᱚᱱ ᱪᱟᱞᱟᱜ, ᱚᱸᱰᱮ ᱡᱮᱢᱚᱱ ᱟᱵᱚ ᱥᱮᱫ ᱠᱷᱚᱱ ᱩᱱᱠᱩ ᱞᱟᱹᱜᱤᱫ ᱢᱤᱫᱴᱮᱡ ᱵᱷᱚᱨ ᱫᱟᱱ ᱵᱚᱱ ᱨᱚᱲ, ᱵᱷᱚᱨ ᱜᱷᱟᱨᱚᱸᱡᱽ ᱠᱚᱵᱚᱱ ᱵᱷᱚᱨᱟ, ᱜᱷᱟᱨᱚᱸᱡᱽ ᱨᱮ ᱥᱩᱞᱩᱠ ᱵᱚᱱ ᱨᱚᱲᱟ᱾ ᱟᱨᱮ ᱢᱮᱱᱫᱟ, ᱟᱨ ᱥᱩᱞᱩᱠ ᱮ ᱠᱩᱥᱤᱭᱟᱜ ᱠᱟᱱ ᱡᱟᱦᱟᱸᱭ ᱦᱚᱲ ᱚᱸᱰᱮ ᱢᱮᱱᱟᱭ ᱠᱷᱟᱱ, ᱮᱸᱰᱮᱠᱷᱟᱱ ᱟᱯᱮᱭᱟᱜ ᱥᱩᱞᱩᱠ ᱫᱚ ᱩᱱᱤ ᱨᱮ ᱛᱟᱦᱮᱱᱟ᱾ ᱢᱮᱱᱠᱷᱟᱱ ᱡᱟᱦᱟᱸᱭ ᱩᱱᱠᱩ ᱠᱚᱨᱮ ᱚᱱᱠᱟᱱ ᱠᱚ ᱵᱟᱹᱱᱩᱜ ᱠᱚ ᱠᱷᱟᱱ, ᱮᱸᱰᱮᱠᱷᱟᱱ ᱟᱯᱮᱭᱟᱜ ᱥᱩᱞᱩᱠ ᱫᱚ ᱟᱯᱮ ᱨᱮᱜᱮ ᱨᱩᱣᱟᱹᱲ ᱦᱤᱡᱩᱜᱼᱟ᱾ ᱡᱩᱫᱤ ᱡᱟᱦᱟᱸ ᱜᱷᱟᱨᱚᱸᱡᱽ ᱨᱮᱜᱮ ᱵᱚᱱ ᱪᱟᱞᱟᱜ ᱠᱟᱱ, ᱚᱱᱟ ᱜᱷᱟᱨᱚᱸᱡᱽ ᱨᱮ ᱥᱩᱞᱩᱠ ᱵᱚᱱ ᱨᱚᱲᱟᱜ ᱠᱟᱱᱟ, ᱚᱸᱰᱮᱱ ᱦᱚᱲ ᱡᱩᱫᱤ ᱥᱩᱞᱩᱠ ᱧᱟᱢ ᱞᱮᱠ ᱦᱚᱲ ᱢᱮᱱᱟᱜ ᱠᱚᱣᱟ, ᱡᱟᱦᱟᱸᱭ ᱤᱥᱥᱚᱨ ᱟᱛᱟᱝ ᱦᱚᱲ ᱢᱮᱱᱟᱜ ᱠᱚᱣᱟ, ᱩᱱᱠᱩ ᱫᱚ ᱥᱩᱞᱩᱠ ᱠᱚ ᱧᱟᱢᱟ᱾ ᱢᱮᱱᱠᱷᱟᱱ ᱡᱟᱦᱟᱸᱭ ᱡᱩᱫᱤ ᱵᱟᱝ, ᱛᱚᱵᱮ ᱚᱱᱟ ᱚᱠᱟ ᱵᱷᱚᱨᱮᱢ ᱥᱩᱞᱩᱠᱮᱢ ᱨᱚᱲ ᱠᱮᱫ ᱚᱱᱟ ᱜᱷᱟᱨᱚᱸᱡᱽ ᱞᱟᱹᱜᱤᱫ, ᱚᱱᱟ ᱫᱚ ᱟᱢ ᱴᱷᱮᱱ ᱜᱮ ᱨᱩᱣᱟᱹᱲ ᱦᱤᱡᱩᱜᱼᱟ᱾ ᱡᱩᱫᱤ ᱞᱟᱦᱟ ᱥᱮᱫ ᱵᱚᱱ ᱧᱮᱞ ᱞᱮᱠᱷᱟᱱ, 7ᱭᱟᱜ ᱠᱟᱹᱞᱤ ᱠᱷᱚᱱ ᱪᱮᱫ ᱞᱮᱠᱟ ᱞᱟᱦᱟᱧ ᱢᱮᱱ ᱠᱮᱫ ᱞᱮᱠᱟ, ᱡᱮ ᱯᱨᱚᱵᱷᱩ ᱡᱤᱥᱩ ᱢᱟᱹᱥᱤ ᱢᱮᱛᱟᱫ ᱠᱚᱣᱟ, "ᱯᱚᱭᱥᱟ ᱴᱟᱠᱟᱣᱟᱱ ᱛᱮᱫᱚ ᱟᱞᱚᱯᱮ ᱪᱟᱞᱟᱜᱼᱟ, ᱮᱱᱛᱮ ᱡᱟᱦᱟᱸ ᱨᱮᱜᱮ ᱯᱮ ᱪᱟᱞᱟᱜ, ᱚᱸᱰᱮ ᱠᱷᱚᱱ ᱜᱮ ᱤᱧ ᱫᱚ ᱟᱯᱮ ᱞᱟᱹᱜᱤᱫ ᱡᱚᱢᱤᱧ ᱡᱚᱜᱟᱲᱟ᱾" ᱟᱨ ᱡᱩᱫᱤ 7ᱭᱟᱜ ᱠᱟᱹᱞᱤ ᱠᱷᱚᱱ ᱵᱚᱱ ᱧᱮᱞ ᱞᱮᱠᱷᱟᱡ, ᱚᱸᱰᱮ ᱚᱱᱟ ᱡᱤᱱᱤᱥ ᱵᱚᱱ ᱧᱮᱞ ᱫᱟᱲᱮᱭᱟᱜ ᱠᱟᱱᱟ᱾ ᱱᱚᱰᱮᱭ ᱢᱮᱱ ᱮᱫᱟ, "ᱚᱱᱟ ᱚᱲᱟᱜ ᱨᱮᱜᱮ ᱛᱟᱦᱮᱱ ᱯᱮ ᱟᱨ ᱚᱠᱟ ᱠᱚ ᱮᱢᱟ ᱯᱮ, ᱚᱱᱟ ᱜᱮ ᱡᱚᱢ ᱯᱮ᱾ ᱮᱱᱛᱮ ᱚᱠᱚᱭᱮ ᱠᱟᱹᱢᱤ ᱠᱟᱱ, ᱩᱱᱤ ᱫᱚ ᱟᱡᱟᱜ ᱠᱩᱲᱟᱹᱭ ᱧᱟᱢ ᱞᱮᱠ ᱠᱟᱱᱟᱭ᱾ ᱡᱟᱦᱟᱸ ᱜᱷᱟᱨᱚᱸᱡᱽ ᱨᱮᱯᱮ ᱵᱚᱞᱚᱜ, ᱚᱸᱰᱮ ᱡᱚᱢ ᱠᱚ ᱮᱢᱟ ᱯᱮ, ᱡᱟᱦᱟᱱᱟᱜ ᱡᱚᱢ ᱜᱮᱠᱚ ᱮᱢᱟ ᱯᱮ, ᱚᱱᱟ ᱡᱚᱢ ᱯᱮ ᱟᱨ ᱚᱱᱟ ᱚᱲᱟᱜ ᱨᱮ ᱛᱟᱦᱮᱱ ᱯᱮ᱾ ᱟᱨ ᱚᱱᱟ ᱚᱲᱟᱜ ᱨᱮᱱ ᱦᱚᱲ ᱫᱚ ᱟᱯᱮ ᱠᱚ ᱡᱚᱢ ᱦᱚᱪᱚ ᱯᱮ ᱞᱟᱹᱜᱤᱫ ᱩᱱᱠᱩ ᱫᱚ ᱡᱟᱹᱨᱩᱲ ᱚᱱᱟ ᱨᱮᱱᱟᱜ ᱠᱩᱲᱟᱹᱭ ᱠᱚ ᱧᱟᱢᱟ᱾ ᱟᱨ ᱢᱤᱫ ᱚᱲᱟᱜ ᱵᱟᱹᱜᱤ ᱠᱟᱛᱮ ᱮᱴᱟᱜ ᱚᱲᱟᱜ ᱛᱮ ᱟᱞᱚ ᱯᱮ ᱪᱟᱞᱟᱜᱼᱟ᱾ ᱡᱟᱦᱟᱸ ᱟᱛᱳ ᱛᱮᱯᱮ ᱵᱚᱞᱚᱜ ᱨᱮ ᱟᱨ ᱚᱸᱰᱮᱱ ᱠᱚ ᱦᱚᱲ ᱠᱚ ᱟᱛᱟᱝ ᱞᱮᱯᱮ ᱨᱮ, ᱩᱱᱠᱩ ᱚᱠᱟ ᱠᱚ ᱡᱚᱢ ᱚᱪᱚ ᱯᱮ, ᱚᱱᱟ ᱜᱮ ᱡᱚᱢ ᱯᱮ᱾ ᱟᱲᱟᱜ ᱩᱛᱩ ᱛᱚ ᱟᱲᱟᱜ ᱩᱛᱩ, ᱡᱤᱞ ᱩᱛᱩ ᱠᱷᱟᱱ ᱡᱤᱞ ᱩᱛᱩ, ᱡᱟᱦᱟᱱᱟᱜ ᱜᱮᱠᱚ ᱡᱚᱢ ᱚᱪᱚ ᱯᱮ, ᱚᱱᱟ ᱜᱮ ᱡᱚᱢ ᱯᱮ᱾ ᱰᱤᱢᱟᱱᱰ ᱫᱚ ᱵᱟᱝ, ᱟᱞᱚᱯᱮ ᱢᱮᱱᱟ ᱡᱤᱞ ᱩᱛᱩ ᱡᱚᱢ ᱦᱚᱪᱚ ᱞᱮᱯᱮ, ᱦᱟᱱᱟ ᱡᱚᱢ ᱦᱚᱪᱚ ᱞᱮᱯᱮ, ᱱᱟᱣᱟ ᱡᱚᱢ ᱦᱚᱪᱚ ᱞᱮᱯᱮ, ᱵᱟᱝ, ᱚᱠᱟᱴᱟᱜ ᱠᱚ ᱡᱚᱢ ᱦᱚᱪᱚ ᱯᱮ, ᱚᱱᱟ ᱜᱮ ᱡᱚᱢ ᱯᱮ᱾ ᱵᱟᱨᱭᱟ ᱡᱤᱱᱤᱥ ᱱᱚᱰᱮ ᱵᱚᱱ ᱧᱮᱞ ᱮᱫᱟ᱾ ᱢᱤᱫᱴᱮᱱ ᱫᱚ ᱟᱵᱚ ᱡᱟᱦᱟᱸᱭ ᱵᱷᱟᱹᱜᱤ ᱥᱚᱢᱵᱟᱫ ᱞᱟᱹᱞᱟᱹᱭ ᱞᱟᱹᱜᱤᱫ ᱵᱚᱱ ᱪᱟᱞᱟᱜ ᱠᱟᱱ, ᱟᱵᱚ ᱞᱟᱹᱜᱤᱫ ᱢᱤᱫᱴᱮᱱ ᱯᱨᱚᱵᱷᱩ ᱱᱚᱣᱟᱭ ᱢᱮᱱ ᱮᱫᱟ, ᱟᱞᱚᱯᱮ ᱰᱤᱢᱟᱱᱰᱟ, ᱟᱞᱚᱯᱮ ᱢᱮᱱᱟ ᱱᱚᱣᱟ ᱥᱮ ᱦᱟᱱᱟᱧ ᱡᱚᱢᱟ᱾ ᱫᱚᱥᱟᱨ ᱡᱤᱱᱤᱥ, ᱡᱟᱦᱟᱸᱭ ᱟᱵᱚ ᱴᱷᱮᱱ, ᱡᱟᱦᱟᱸᱭ ᱟᱯᱮ ᱴᱷᱮᱱ ᱥᱮ ᱟᱵᱚ ᱠᱚ ᱴᱷᱮᱱ ᱡᱩᱫᱤ ᱵᱷᱟᱹᱜᱤ ᱥᱚᱢᱵᱟᱫ ᱯᱨᱚᱪᱟᱨ ᱠᱚ ᱦᱤᱡᱩᱜ ᱠᱟᱱ, ᱩᱱᱠᱩ ᱵᱚᱱ ᱟᱛᱟᱝ ᱠᱚ, ᱮᱱᱛᱮ ᱩᱱᱠᱩ ᱟᱛᱟᱝ ᱠᱚ ᱨᱮᱱᱟᱝ ᱢᱟᱱᱮ ᱜᱮ ᱠᱟᱱᱟ ᱟᱵᱚᱣᱟᱜ ᱜᱷᱟᱨᱚᱸᱡᱽ ᱨᱮ ᱥᱩᱞᱩᱠ ᱵᱚᱱ ᱟᱛᱟᱝ ᱮᱫᱟ᱾ ᱩᱱᱠᱩ ᱡᱚᱢ ᱚᱪᱚ ᱠᱚ ᱨᱮᱱᱟᱝ ᱢᱟᱱᱮ ᱜᱮ ᱦᱩᱭᱩᱜ ᱠᱟᱱᱟ ᱟᱵᱚ ᱫᱚ ᱵᱷᱟᱹᱞᱟᱹᱭ ᱵᱚᱱ ᱧᱟᱢᱟ, ᱠᱩᱲᱟᱹᱭ ᱵᱚᱱ ᱧᱟᱢᱟ ᱚᱱᱟ ᱨᱮᱱᱟᱝ᱾ ᱟᱨ ᱚᱱᱟ ᱤᱭᱟᱹᱛᱮ ᱟᱹᱰᱤ ᱛᱮᱫ ᱟᱹᱰᱤ ᱡᱟᱹᱨᱩᱲ ᱜᱮᱭᱟ, ᱟᱵᱚ ᱡᱟᱦᱟᱸᱭ ᱤᱥᱥᱚᱨ ᱨᱮᱱ ᱜᱩᱛᱤ ᱠᱚ ᱠᱟᱱ ᱠᱚ, ᱩᱱᱠᱩ ᱡᱮᱢᱚᱱ ᱵᱚᱱ ᱡᱚᱢ ᱚᱪᱚ ᱠᱚ᱾ ᱱᱚᱣᱟ ᱫᱚ ᱟᱹᱰᱤ ᱛᱮᱫ ᱟᱹᱰᱤ ᱡᱟᱹᱨᱩᱲ ᱜᱮᱭᱟ᱾ ᱱᱩᱠᱩ ᱪᱮᱞᱟ ᱠᱚ ᱠᱟᱹᱢᱤ, ᱯᱨᱚᱵᱷᱩ ᱡᱤᱥᱩ ᱢᱟᱹᱥᱤ ᱞᱟᱹᱭᱟᱫ ᱠᱚᱣᱟ ᱪᱮᱫ ᱠᱟᱹᱢᱤ ᱦᱩᱭᱩᱜ ᱛᱟᱯᱮᱭᱟ᱾ ᱡᱩᱫᱤ 9 ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱢᱮᱱᱫᱟ, "ᱟᱨ ᱚᱱᱟ ᱟᱛᱳ ᱨᱮᱱ ᱨᱩᱣᱟᱹ ᱦᱟᱹᱥᱩ ᱠᱟᱱ ᱦᱚᱲ ᱠᱚ ᱵᱩᱜᱤ ᱠᱚᱯᱮ ᱟᱨ ᱞᱟᱹᱭ ᱟᱠᱚ ᱯᱮ, ᱤᱥᱚᱨᱟᱜ ᱨᱟᱡᱽ ᱫᱚ ᱟᱯᱮ ᱴᱷᱮᱱ ᱥᱩᱨ ᱠᱟᱱᱟ᱾" ᱵᱟᱨᱭᱟ ᱡᱤᱱᱤᱥ ᱱᱚᱰᱮ ᱯᱨᱚᱵᱷᱩ ᱡᱤᱥᱩ ᱢᱟᱹᱥᱤ ᱢᱮᱛᱟ ᱠᱚ ᱠᱟᱱᱟ᱾ ᱯᱟᱹᱦᱤᱞ ᱡᱤᱱᱤᱥ ᱫᱚ ᱨᱩᱣᱟᱹ ᱦᱟᱹᱥᱩ ᱠᱚ ᱦᱚᱲ ᱛᱤᱱᱟᱹᱜ ᱢᱮᱱᱟᱜ ᱠᱚ, ᱩᱱᱠᱩ ᱵᱩᱜᱤ ᱠᱚᱯᱮ᱾ ᱟᱵᱚ ᱴᱷᱮᱱ ᱤᱥᱚᱨ ᱵᱟᱵᱟ ᱱᱚᱣᱟ ᱫᱟᱲᱮᱭ ᱮᱢ ᱟᱠᱟᱫ ᱵᱚᱱᱟ᱾ ᱡᱟᱦᱟᱸᱭ ᱜᱮᱵᱚᱱ ᱡᱚᱴᱮᱫ ᱠᱚᱵᱚᱱ, ᱪᱟᱯᱚ ᱠᱚᱵᱚᱱ, ᱩᱱᱠᱩ ᱞᱟᱹᱜᱤᱫ ᱵᱚᱱ ᱠᱚᱭ ᱡᱚᱝ, ᱩᱱᱠᱩ ᱫᱚᱠᱚ ᱵᱩᱜᱤᱜᱼᱟ᱾ ᱱᱚᱣᱟ ᱤᱥᱚᱨ ᱵᱟᱵᱟᱭ ᱢᱮᱱ ᱟᱠᱟᱫᱟ᱾ ᱚᱱᱟ ᱤᱭᱟᱹᱛᱮ ᱟᱞᱚ ᱵᱚᱱ ᱦᱤᱪᱠᱤᱪᱟᱹᱜ, ᱡᱮᱢᱚᱱ ᱟᱞᱚ ᱵᱚᱱ ᱢᱮᱱ, "ᱚᱠᱚ ᱵᱟᱲᱟᱭ ᱵᱩᱜᱤᱜᱼᱟ ᱥᱮ ᱵᱟᱭ ᱵᱩᱜᱤᱜᱼᱟ?" ᱮᱱᱛᱮ ᱵᱩᱜᱤᱭᱟᱜ ᱫᱟᱲᱮ ᱫᱚ ᱟᱵᱚ ᱴᱷᱮᱱ ᱫᱚ ᱵᱟᱹᱱᱩᱜᱼᱟ, ᱤᱥᱚᱨ ᱵᱟᱵᱟ ᱴᱷᱮᱱ ᱫᱟᱲᱮ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤ ᱧᱩᱛᱩᱢ ᱛᱮ ᱡᱩᱫᱤ ᱡᱟᱦᱟᱸᱭ ᱞᱟᱹᱜᱤᱫ ᱵᱚᱱ ᱠᱚᱭ ᱡᱚᱝ ᱠᱮᱫ, ᱛᱚᱵᱮ ᱱᱚᱰᱮ ᱜᱚᱜ ᱟᱵᱚᱱ ᱠᱟᱱᱟ ᱡᱮ ᱩᱱᱠᱩ ᱫᱚᱠᱚ ᱵᱩᱜᱤᱜᱼᱟ᱾ ᱟᱨ ᱮᱠᱮᱱ ᱵᱩᱜᱤ ᱢᱚᱛᱚ ᱫᱚ ᱵᱟᱝ, ᱤᱥᱚᱨᱟᱜ ᱨᱟᱡᱽ ᱵᱟᱵᱚᱛ ᱩᱱᱠᱩ ᱞᱟᱹᱭ ᱟᱠᱚ ᱯᱮ᱾ ᱟᱹᱰᱤ ᱩᱛᱟᱹᱨ ᱛᱮᱦᱮᱧ ᱱᱚᱝᱠᱟᱱ ᱟᱵᱚᱨᱮᱱ ᱯᱨᱚᱪᱟᱨ ᱠᱚ ᱢᱮᱱᱟᱜ ᱠᱚᱣᱟ, ᱱᱚᱣᱟ ᱠᱷᱚᱱ ᱞᱟᱦᱟ ᱦᱚᱸᱧ ᱞᱟᱹᱭ ᱟᱠᱟᱫᱟ ᱥᱮᱧ ᱨᱚᱲ ᱟᱠᱟᱫᱟ ᱡᱮ ᱮᱠᱮᱱ ᱤᱭᱟᱹ ᱞᱟᱹᱜᱤᱫ, ᱪᱟᱸᱜᱟᱭ ᱞᱟᱹᱜᱤᱫ ᱦᱚᱲ ᱦᱚᱸᱠᱚ ᱦᱤᱡᱩᱜᱼᱟ᱾ ᱟᱨ ᱮᱠᱮᱱ ᱪᱟᱸᱜᱟᱭ ᱞᱟᱹᱜᱤᱫ ᱟᱵᱚ ᱦᱚᱸ ᱵᱚᱱ ᱥᱮᱣᱠᱟᱭᱟ᱾ ᱱᱚᱰᱮ ᱵᱟᱨᱭᱟ ᱡᱤᱱᱤᱥ ᱮ ᱢᱮᱱ ᱮᱫᱟ᱾ ᱯᱟᱹᱦᱤᱞ ᱫᱚ ᱪᱟᱸᱜᱟᱭ ᱥᱮ ᱵᱩᱜᱤᱜ, ᱚᱱᱟ ᱨᱩᱣᱟᱹ ᱦᱚᱲᱢᱚ, ᱱᱚᱣᱟ ᱦᱚᱲᱢᱚ ᱦᱟᱹᱴᱤᱧ ᱨᱮ ᱡᱩᱫᱤ ᱨᱩᱣᱟᱹ ᱦᱟᱹᱥᱩ ᱢᱮᱱᱟᱜ, ᱚᱱᱟ ᱠᱷᱚᱱ ᱵᱚᱱ ᱵᱩᱜᱤᱜ, ᱟᱨ ᱚᱱᱟ ᱥᱟᱶ ᱥᱟᱶᱛᱮ ᱡᱮᱢᱚᱱ ᱡᱤᱣᱤ ᱥᱮᱫ ᱦᱚᱸ ᱡᱮᱢᱚᱱ ᱵᱚᱱ ᱵᱩᱜᱤᱜ, ᱥᱮ ᱟᱵᱚ ᱚᱱᱟ ᱡᱟᱭᱡᱩᱜᱽ ᱡᱤᱭᱚᱱ, ᱥᱮᱨᱢᱟ ᱨᱟᱡᱽ ᱦᱚᱸ ᱡᱮᱢᱚᱱ ᱵᱚᱱ ᱦᱟᱢᱮᱴ ᱫᱟᱲᱮᱭᱟᱜ᱾ ᱤᱥᱚᱨᱟᱜ ᱨᱟᱡᱽ ᱟᱯᱮ ᱴᱷᱮᱱ ᱥᱩᱨ ᱟᱠᱟᱱᱟ ᱢᱮᱱᱛᱮ ᱩᱱᱠᱩ ᱞᱟᱹᱭ ᱟᱠᱚ ᱯᱮ᱾ ᱟᱨ ᱡᱩᱫᱤ ᱡᱟᱦᱟᱸᱭ ᱵᱟᱠᱚ ᱟᱛᱟᱝ ᱯᱮ, ᱵᱟᱰᱟᱭ ᱜᱮᱭᱟᱵᱚᱱ, ᱟᱹᱰᱤ ᱟᱭᱢᱟ ᱡᱟᱭᱜᱟ ᱨᱮ ᱟᱵᱚ ᱯᱨᱚᱪᱟᱨ ᱠᱟᱹᱢᱤ ᱞᱟᱹᱜᱤᱫ ᱵᱚᱱ ᱪᱟᱞᱟᱜᱼᱟ, ᱟᱭᱢᱟ ᱡᱟᱭᱜᱟ ᱨᱮᱫᱚ ᱠᱚ ᱟᱛᱟᱝ ᱵᱚᱱᱟ, ᱟᱭᱢᱟ ᱡᱟᱭᱜᱟ ᱨᱮᱫᱚ ᱵᱟᱠᱚ ᱟᱛᱟᱝ ᱵᱚᱱᱟ᱾ ᱡᱟᱦᱟᱸᱭ ᱠᱚ ᱟᱛᱟᱝ ᱵᱚᱱ, ᱩᱱᱠᱩ ᱞᱟᱹᱜᱤᱫ ᱤᱥᱚᱨᱟᱜ ᱵᱷᱚᱨ ᱱᱚᱰᱮ ᱵᱚᱱ ᱧᱮᱞ ᱫᱟᱲᱮᱭᱟᱜ ᱠᱟᱱᱟ᱾ ᱤᱥᱚᱨᱮ ᱜᱚᱜ ᱮᱫ ᱠᱟᱱᱟ ᱡᱮ ᱩᱱᱠᱩ ᱫᱚ ᱵᱷᱚᱨ ᱟᱠᱚᱣᱟ, ᱩᱱᱠᱩ ᱡᱚᱛᱚ ᱥᱮᱫ ᱞᱮᱠᱟᱛᱮ ᱵᱷᱚᱨ ᱟᱠᱚᱣᱟ᱾ ᱢᱮᱱᱠᱷᱟᱱ ᱚᱱᱟ ᱡᱟᱭᱜᱟ ᱨᱮᱜᱮ ᱡᱩᱫᱤ ᱡᱟᱦᱟᱸᱭ ᱵᱟᱝ ᱠᱚ ᱟᱛᱟᱝ ᱯᱮ, ᱩᱱᱠᱩ ᱵᱟᱵᱚᱛ 10 ᱠᱟᱹᱞᱤ ᱠᱷᱚᱡ ᱞᱟᱦᱟ ᱥᱮᱫ ᱮ ᱢᱮᱱ ᱟᱠᱟᱫᱟ᱾ ᱱᱚᱰᱮᱭ ᱢᱮᱱ ᱮᱫᱟ, ᱢᱮᱱᱠᱷᱟᱱ ᱡᱟᱦᱟᱸ ᱟᱛᱳ ᱛᱮᱯᱮ ᱥᱮᱱ ᱞᱮᱱ ᱨᱮ ᱟᱨ ᱚᱸᱰᱮᱱ ᱠᱚ ᱦᱚᱲ ᱵᱟᱠᱚ ᱟᱛᱟᱝ ᱞᱮᱯᱮ, ᱮᱸᱰᱮᱠᱷᱟᱱ ᱚᱱᱟ ᱟᱛᱳ ᱨᱮᱭᱟᱜ ᱠᱩᱞᱦᱤ ᱠᱚᱨᱮ ᱥᱮᱱ ᱠᱟᱛᱮ ᱱᱚᱣᱟ ᱠᱟᱛᱷᱟ ᱢᱮᱱ ᱯᱮ, ᱟᱯᱮ ᱟᱛᱳ ᱨᱮᱭᱟᱜ ᱡᱟᱸᱜᱟ ᱨᱮ ᱞᱟᱴᱠᱟᱣ ᱟᱠᱟᱣᱟᱫ ᱞᱮ ᱫᱷᱩᱲᱤ ᱫᱚ ᱟᱯᱮ ᱵᱤᱨᱩᱫᱽ ᱨᱮᱞᱮ ᱠᱚᱴᱟ ᱜᱤᱰᱤ ᱚᱴᱚ ᱠᱟᱜ ᱠᱟᱱᱟ᱾ ᱮᱱ ᱨᱮᱦᱚᱸ ᱵᱟᱰᱟᱭ ᱠᱟᱜ ᱯᱮ, ᱤᱥᱚᱨᱟᱜ ᱨᱟᱡᱽ ᱫᱚ ᱥᱩᱨ ᱟᱠᱟᱱᱟ᱾ ᱤᱧᱤᱧ ᱢᱮᱛᱟ ᱯᱮ ᱠᱟᱱᱟ, ᱵᱤᱪᱟᱹᱨ ᱫᱤᱱ ᱨᱮ ᱚᱱᱟ ᱟᱛᱳ ᱨᱮᱭᱟᱜ ᱠᱷᱚᱱ ᱥᱟᱫᱚᱢ ᱱᱟᱜᱽᱨᱟᱦᱟ ᱨᱮᱭᱟᱜ ᱜᱮ ᱢᱟᱨᱟᱝ ᱰᱷᱮᱨ ᱥᱟᱨᱦᱟᱣᱚᱜᱼᱟ᱾ ᱱᱚᱰᱮ ᱵᱚᱱ ᱧᱮᱞ ᱮᱫᱟ ᱡᱮ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ, ᱚᱱᱟ ᱟᱛᱳ ᱨᱮ ᱡᱟᱦᱟᱸ ᱨᱮ ᱵᱟᱠᱚ ᱟᱛᱟᱝ ᱯᱮ, ᱚᱸᱰᱮᱱ ᱦᱚᱲ ᱢᱮᱛᱟ ᱠᱚᱯᱮ ᱡᱮ ᱟᱯᱮ ᱵᱟᱯᱮ ᱟᱛᱟᱝ ᱮᱫ ᱞᱮᱭᱟ, ᱟᱞᱮᱭᱟᱜ ᱡᱟᱸᱜᱟ ᱨᱮᱱᱟᱝ ᱫᱷᱩᱲᱤ ᱞᱮ ᱠᱚᱴᱟ ᱚᱴᱚ ᱠᱟᱜ ᱠᱟᱱᱟ᱾ ᱟᱨ ᱱᱚᱣᱟ ᱜᱮ ᱟᱯᱮ ᱵᱤᱨᱩᱫᱽ ᱨᱮ ᱢᱤᱫ ᱫᱤᱱ ᱦᱤᱞᱳᱜ, ᱚᱱᱟ ᱵᱤᱪᱟᱹᱨ ᱦᱤᱞᱳᱜ ᱫᱚ ᱢᱤᱫ ᱨᱚᱠᱚᱢ ᱛᱮ ᱜᱚᱦᱟᱭ ᱮᱢᱟ᱾ ᱡᱟᱦᱟᱸ ᱡᱟᱭᱜᱟ ᱨᱮ ᱟᱵᱚ ᱡᱩᱫᱤ ᱤᱥᱥᱚᱨ ᱨᱮᱱ ᱜᱩᱛᱤ ᱠᱚ, ᱡᱟᱦᱟᱸᱭ ᱯᱨᱚᱵᱷᱩ ᱡᱤᱥᱩ ᱨᱮᱱ ᱯᱨᱚᱪᱟᱨ ᱠᱚ ᱟᱵᱚ ᱟᱛᱳ ᱨᱮᱠᱚ ᱦᱤᱡᱩᱜ ᱠᱟᱱᱟ, ᱟᱞᱚ ᱯᱮ ᱞᱟᱜᱟ ᱠᱚᱣᱟ᱾ ᱮᱱᱛᱮ ᱯᱮ ᱞᱟᱜᱟ ᱠᱚ ᱨᱮᱱᱟᱝ ᱢᱟᱱᱮ ᱜᱮ ᱱᱚᱣᱟ ᱠᱟᱱᱟ, ᱟᱯᱮᱭᱟᱜ ᱟᱛᱳ ᱨᱮ ᱢᱤᱫᱴᱮᱱ ᱤᱥᱥᱚᱨᱟᱜ ᱵᱤᱪᱟᱹᱨ ᱦᱤᱡᱩᱜᱼᱟ᱾ ᱟᱨ ᱤᱥᱥᱚᱨᱟᱜ ᱵᱤᱪᱟᱹᱨ ᱨᱮ ᱯᱟᱲᱟᱜ ᱫᱚ ᱟᱹᱰᱤ ᱛᱮᱫ ᱟᱹᱰᱤ ᱠᱷᱟᱛᱟᱨᱱᱟᱠ ᱢᱤᱫᱴᱮᱡ ᱡᱤᱱᱤᱥ ᱠᱟᱱᱟ᱾ ᱚᱱᱟ ᱤᱭᱟᱹᱛᱮ ᱟᱵᱚ ᱡᱟᱦᱟᱸᱭ ᱡᱩᱫᱤ ᱩᱯᱚᱨᱪᱟᱨ ᱠᱚ ᱵᱤᱨᱩᱫᱽ ᱨᱮ ᱡᱟᱦᱟᱱᱟᱜ ᱵᱚᱱ ᱪᱤᱠᱟᱹᱭᱮᱫ, ᱚᱱᱟ ᱫᱚ ᱤᱥᱚᱨ ᱵᱤᱨᱩᱫᱽ ᱨᱮᱵᱚᱱ ᱪᱤᱠᱟᱹᱭᱮᱫ ᱠᱟᱱᱟ᱾ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱡᱤᱥᱩ ᱢᱟᱹᱥᱤ ᱥᱚᱢᱚᱭ ᱨᱮᱦᱚᱸ ᱟᱭᱢᱟ ᱱᱟᱝᱜᱽᱨᱟᱦᱟ ᱠᱚ ᱵᱟᱝ ᱠᱚ ᱟᱛᱟᱝ ᱞᱮᱫᱮᱭᱟ᱾ ᱟᱨ ᱵᱟᱝ ᱠᱚ ᱟᱛᱟᱝ ᱞᱮᱫᱮ ᱤᱭᱟᱹᱛᱮ, ᱡᱩᱫᱤ 13 ᱠᱟᱹᱞᱤ ᱠᱷᱚᱱ 16 ᱠᱟᱹᱞᱤ ᱫᱷᱟᱹᱵᱤᱡ ᱵᱚᱱ ᱯᱟᱲᱦᱟᱣ ᱞᱮᱠᱷᱟᱡ, ᱚᱸᱰᱮ ᱵᱚᱱ ᱧᱮᱞ ᱮᱫᱟ ᱢᱤᱫ ᱵᱟᱨ ᱟᱛᱳ ᱧᱩᱛᱩᱢ ᱯᱨᱚᱵᱷᱩ ᱡᱤᱥᱩ ᱢᱟᱹᱥᱤ ᱨᱚᱲᱮᱫ ᱠᱟᱱᱟ, ᱧᱩᱢᱮᱫ ᱠᱟᱱᱟ, ᱟᱨ ᱚᱱᱟ ᱟᱛᱳ ᱥᱟᱶ ᱥᱟᱶᱛᱮ ᱦᱟᱭ ᱥᱚᱵᱫᱚᱭ ᱵᱮᱵᱚᱦᱟᱨᱮᱫ ᱠᱟᱱᱟ᱾ ᱦᱟᱭ ᱢᱚᱛᱞᱚᱵ ᱢᱤᱫ ᱨᱚᱠᱚᱢ ᱛᱮ ᱥᱟᱨᱟᱯ ᱨᱮᱱᱟᱝ ᱥᱚᱵᱫᱚ ᱠᱟᱱᱟ᱾ ᱟᱨ ᱛᱟᱭᱚᱢ ᱛᱮᱵᱚᱱ ᱵᱟᱰᱟᱭ ᱜᱮᱭᱟ ᱡᱮ ᱡᱮᱨᱩᱥᱟᱞᱮᱢ ᱟᱰᱮ ᱯᱟᱥᱮ ᱨᱮᱱᱟᱝ ᱡᱟᱭᱜᱟ ᱛᱤᱱᱟᱹᱜ ᱵᱟᱹᱲᱤᱡ ᱫᱚᱥᱟ ᱨᱮ ᱯᱟᱲᱟᱣ ᱞᱮᱱᱟ᱾ ᱯᱨᱚᱵᱷᱩ ᱡᱤᱥᱩ ᱢᱟᱹᱥᱤ ᱚᱸᱰᱮ ᱠᱚ ᱠᱨᱩᱥ ᱞᱮᱫᱮ ᱚᱱᱟ ᱠᱟᱨᱚᱱ ᱛᱮ, ᱥᱮ ᱯᱨᱚᱵᱷᱩ ᱡᱤᱥᱩ ᱢᱟᱹᱥᱤ ᱵᱟᱠᱚ ᱟᱸᱜᱚᱪ ᱞᱮᱫᱮ ᱚᱱᱟ ᱠᱟᱨᱚᱱ ᱛᱮ᱾ ᱠᱨᱩᱥ ᱢᱟ ᱩᱱᱤ ᱠᱨᱩᱥ ᱚᱪᱚᱜ ᱞᱟᱹᱜᱤᱫ ᱜᱮ ᱦᱮᱡ ᱞᱮᱱ, ᱢᱮᱱᱠᱷᱟᱱ ᱵᱟᱝ ᱠᱚ ᱟᱸᱜᱚᱪ ᱞᱮᱫᱮ ᱠᱟᱨᱚᱱ ᱛᱮ ᱚᱱᱟ ᱡᱟᱭᱜᱟ ᱨᱮ ᱟᱹᱰᱤ ᱛᱮᱫ ᱟᱹᱰᱤ ᱵᱟᱹᱲᱤᱡ ᱫᱚᱥᱟ ᱦᱩᱭ ᱞᱮᱱᱟ᱾ ᱚᱱᱟ ᱛᱮᱜᱮ ᱞᱟᱦᱟ ᱠᱷᱚᱡ ᱜᱮ ᱞᱟᱹᱭ ᱞᱮᱫᱟ ᱱᱚᱣᱟ, ᱢᱮᱱᱫᱟ, ᱦᱟᱭ ᱟᱢ ᱫᱚ, 13 ᱠᱟᱹᱞᱤ ᱠᱷᱚᱱ ᱯᱟᱲᱦᱟᱣ ᱮᱫᱟ, ᱦᱟᱭ ᱟᱢ ᱫᱚ ᱮ ᱠᱷᱩᱨᱟᱥᱤᱱ, ᱦᱟᱭ ᱟᱢ ᱫᱚ ᱮ ᱵᱮᱛᱷᱮᱥᱟᱫᱟ, ᱚᱠᱟ ᱠᱚ ᱦᱟᱦᱟᱲᱟ ᱠᱟᱹᱢᱤ ᱟᱵᱮᱱ ᱛᱟᱞᱟᱨᱮ ᱦᱩᱭ ᱟᱠᱟᱱ, ᱚᱱᱟ ᱫᱚ ᱛᱩᱨ ᱟᱨ ᱥᱤᱫᱚᱱ ᱱᱟᱝᱜᱽᱨᱟᱦᱟ ᱨᱮ ᱦᱩᱭ ᱞᱮᱱᱠᱷᱟᱱ, ᱮᱸᱰᱮᱠᱷᱟᱱ ᱰᱷᱮᱨ ᱫᱤᱱ ᱞᱟᱦᱟ ᱨᱮᱜᱮ ᱩᱱᱠᱩ ᱫᱚ ᱜᱚᱬᱮ ᱠᱤᱪᱨᱤᱡ ᱦᱚᱨᱚᱜ ᱠᱟᱛᱮ ᱟᱨ ᱛᱚᱨᱚᱡ ᱨᱮ ᱫᱩᱲᱩᱵ ᱠᱟᱛᱮ ᱠᱟᱹᱭ ᱠᱷᱚᱱ ᱢᱚᱱ ᱠᱚ ᱟᱹᱪᱩᱨ ᱠᱮᱛᱟ ᱠᱚᱣᱟ᱾ ᱥᱟᱹᱨᱤᱜᱮ, ᱵᱤᱪᱟᱹᱨ ᱫᱤᱱ ᱨᱮ ᱟᱵᱮᱱᱟᱜ ᱠᱷᱚᱱ ᱛᱩᱨ ᱟᱨ ᱥᱤᱫᱚᱱ ᱨᱮᱭᱟᱜ ᱜᱮ ᱵᱚᱨᱚᱝ ᱰᱷᱮᱨ ᱥᱟᱦᱟᱣᱚᱜᱼᱟ᱾ ᱛᱚᱵᱮ ᱱᱚᱰᱮ ᱱᱚᱣᱟ ᱵᱟᱨᱭᱟ ᱡᱟᱭᱜᱟ, ᱚᱠᱟ ᱫᱚ ᱛᱩᱨ ᱟᱨ ᱥᱤᱫᱚᱱ ᱵᱟᱵᱚᱛᱮ ᱯᱨᱚᱵᱷᱩ ᱡᱤᱥᱩ ᱢᱟᱹᱥᱤ ᱢᱮᱱ ᱞᱮᱫᱟ, ᱛᱩᱨ ᱟᱨ ᱥᱤᱫᱚᱱ ᱱᱟᱝᱜᱽᱨᱟᱦᱟ ᱨᱮᱫᱚ ᱤᱥᱚᱨᱟᱜ ᱥᱟᱨᱟᱯ ᱯᱟᱲᱟᱣ ᱞᱮᱱᱟ᱾ ᱪᱮᱫ ᱞᱮᱠᱟ ᱥᱟᱫᱚᱢ ᱟᱨ ᱜᱚᱢᱚᱨᱟ ᱨᱮ ᱥᱟᱨᱟᱯ ᱯᱟᱲᱟᱣ ᱞᱮᱱᱟ, ᱚᱱᱠᱟ ᱜᱮ ᱛᱩᱨ ᱟᱨ ᱥᱤᱫᱚᱱ ᱨᱮᱦᱚᱸ ᱥᱟᱨᱟᱯ ᱯᱟᱲᱟᱣ ᱞᱮᱱᱟ᱾ ᱟᱫᱚ ᱱᱚᱰᱮᱭ ᱢᱮᱱ ᱮᱫᱟ ᱡᱮ ᱠᱷᱩᱨᱟᱡᱤᱱ ᱟᱨ ᱵᱮᱛᱷᱮᱥᱟᱭᱫᱟ, ᱚᱱᱟ ᱱᱟᱝᱜᱽᱨᱟᱦᱟ ᱵᱟᱵᱚᱛᱮ ᱢᱮᱱ ᱮᱫᱟ ᱡᱮ ᱚᱠᱟ ᱦᱟᱦᱟᱲᱟ ᱠᱟᱹᱢᱤ ᱱᱚᱰᱮᱧ ᱠᱟᱹᱢᱤ ᱠᱮᱫ, ᱚᱱᱟ ᱦᱚᱛᱮᱡ ᱛᱩᱨ ᱟᱨ ᱥᱤᱫᱚᱱ ᱨᱮᱧ ᱠᱟᱹᱢᱤ ᱞᱮᱠᱷᱟᱱ ᱚᱸᱰᱮᱱ ᱠᱚ ᱦᱚᱲ ᱫᱚ ᱜᱚᱬᱮ ᱠᱤᱪᱨᱤᱡ ᱦᱚᱨᱚᱜ ᱠᱟᱛᱮ ᱠᱚ ᱠᱟᱥᱛᱟᱣ ᱠᱚᱜᱼᱟ᱾ ᱢᱮᱱᱠᱷᱟᱱ ᱟᱵᱮᱱ ᱫᱚ ᱱᱩᱠᱤᱱ ᱵᱟᱨᱭᱟ ᱱᱟᱝᱜᱽᱨᱟᱦᱟ ᱟᱵᱮᱱ ᱫᱚ ᱵᱟᱵᱮᱱ ᱠᱟᱥᱛᱟᱣ ᱞᱮᱱᱟ᱾ ᱟᱨ ᱚᱱᱟᱛᱮ ᱢᱮᱱ ᱮᱫᱟ, ᱟᱵᱮᱱᱟᱜ ᱫᱚᱥᱟ ᱫᱚ ᱛᱩᱨ ᱟᱨ ᱥᱤᱫᱚᱱ ᱠᱷᱚᱱ ᱦᱚᱸ ᱵᱟᱹᱲᱤᱡ ᱦᱩᱭᱩᱜᱼᱟ᱾ ᱟᱨ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, 15 ᱠᱟᱹᱞᱤ ᱨᱮ ᱢᱮᱱᱫᱟ, ᱟᱨ ᱟᱢ, ᱮ ᱠᱟᱯᱷᱟᱨᱱᱟᱦᱩᱢ, ᱠᱟᱯᱷᱟᱨᱱᱟᱦᱩᱢ ᱢᱤᱫᱴᱮᱱ ᱱᱟᱝ ᱰᱟᱦᱟ ᱠᱟᱱᱟ, ᱚᱱᱟ ᱵᱟᱵᱚᱛ, ᱮ ᱠᱟᱯᱷᱟᱨᱱᱟᱦᱩᱢ, ᱟᱢ ᱫᱚ ᱪᱮᱫ ᱥᱮᱨᱢᱟ ᱦᱟᱹᱵᱤᱡ ᱩᱥᱩᱞ ᱚᱪᱚᱜ ᱮᱢ ᱢᱮᱱᱮᱫᱟ? ᱛᱤᱥ ᱦᱚᱸ ᱵᱟᱝᱟ᱾ ᱵᱤᱪᱠᱚᱢ ᱟᱢ ᱫᱚ ᱯᱟᱛᱟᱞ ᱯᱩᱨᱤ ᱛᱮᱢ ᱜᱤᱰᱤ ᱚᱪᱚᱜᱼᱟ᱾ ᱡᱤᱥᱩ ᱫᱚ ᱟᱨᱦᱚᱸ ᱪᱮᱞᱟ ᱠᱚᱭ ᱢᱮᱛᱟᱫ ᱠᱚᱣᱟ, ᱚᱠᱚᱭ ᱟᱯᱮᱭᱟᱜ ᱠᱟᱛᱷᱟ ᱠᱚ ᱟᱸᱡᱚᱢᱮᱫ ᱠᱟᱱ, ᱩᱱᱠᱩ ᱫᱚ ᱤᱧᱟᱹᱜ ᱠᱟᱛᱷᱟ ᱜᱮᱠᱚ ᱟᱸᱡᱚᱢᱮᱫᱟ᱾ ᱚᱠᱚᱭ ᱟᱯᱮ ᱠᱚ ᱱᱤᱦᱟᱹᱛᱮᱫ ᱯᱮ ᱠᱟᱱ, ᱩᱱᱠᱩ ᱫᱚ ᱤᱧ ᱜᱮᱠᱚ ᱱᱤᱦᱟᱹᱛ ᱮᱫᱤᱧ ᱠᱟᱱᱟ᱾ ᱟᱨ ᱚᱠᱚᱭ ᱤᱧ ᱠᱚ ᱱᱤᱦᱟᱹᱛ ᱮᱫᱤᱧ ᱠᱟᱱ, ᱩᱱᱠᱩ ᱫᱚ ᱠᱳᱞ ᱟᱠᱟᱫᱤᱧ ᱜᱮᱠᱚ ᱱᱤᱦᱟᱹᱛ ᱮᱫᱮ ᱠᱟᱱᱟ᱾ ᱱᱚᱰᱮ ᱠᱟᱯᱷᱟᱨᱱᱟᱦᱩᱢ ᱵᱟᱵᱚᱛ ᱦᱚᱸᱭ ᱢᱮᱱᱮᱫᱟ, ᱟᱢ ᱩᱥᱩᱞᱚᱜ ᱮᱢ ᱢᱮᱱᱮᱫᱟ? ᱵᱟᱝ, ᱟᱢ ᱫᱚ ᱯᱟᱛᱟᱞ ᱯᱩᱨᱤ ᱛᱮᱢ ᱧᱩᱨᱦᱩ ᱦᱚᱪᱚᱜᱼᱟ᱾ ᱛᱮᱦᱮᱧ ᱤᱥᱚᱨ ᱵᱮᱜᱚᱨ ᱛᱮ ᱟᱹᱰᱤ ᱩᱛᱟᱹᱨ ᱦᱚᱲ ᱩᱥᱩᱞᱚᱜ ᱥᱟᱱᱟᱭᱮᱫ ᱠᱚᱣᱟ᱾ ᱤᱥᱚᱨ ᱵᱤᱨᱩᱫᱽ ᱨᱮ ᱠᱟᱹᱢᱤ ᱠᱟᱛᱮ ᱞᱟᱦᱟ ᱥᱮᱫ ᱪᱟᱞᱟᱜ ᱠᱚ ᱢᱮᱱᱮᱫᱟ᱾ ᱢᱮᱱᱠᱷᱟᱱ ᱱᱚᱰᱮ ᱤᱥᱚᱨ ᱩᱱᱠᱩᱭ ᱢᱮᱛᱟ ᱠᱚ ᱠᱟᱱᱟ, ᱟᱯᱮ ᱫᱚ ᱯᱟᱛᱟᱞ ᱯᱩᱨᱤ ᱨᱮᱯᱮ ᱜᱤᱰᱤ ᱚᱪᱚᱜᱼᱟ, ᱟᱯᱮ ᱫᱚᱯᱮ ᱞᱟᱛᱟᱨ ᱚᱪᱚᱜᱼᱟ, ᱯᱮ ᱱᱤᱥᱲᱟᱹᱣ ᱚᱪᱚᱜᱼᱟ᱾ ᱟᱨ ᱤᱱᱟᱹ ᱛᱟᱭᱚᱢ ᱟᱡ ᱨᱮᱱ ᱪᱮᱞᱟ ᱠᱚᱭ ᱢᱮᱛᱟ ᱠᱚᱣᱟ, ᱡᱟᱦᱟᱸᱭ ᱠᱚ ᱟᱛᱟᱝ ᱮᱫ ᱯᱮ, ᱩᱱᱠᱩ ᱫᱚ ᱵᱷᱚᱨ ᱠᱚ ᱧᱟᱢᱟ, ᱟᱨ ᱡᱟᱦᱟᱸᱭ ᱟᱯᱮ ᱵᱟᱠᱚ ᱟᱛᱟᱝ ᱮᱫ ᱯᱮ, ᱩᱱᱠᱩ ᱫᱚ ᱤᱧ ᱵᱟᱠᱚ ᱟᱛᱟᱝ ᱮᱫᱤᱧ ᱠᱟᱱᱟ, ᱟᱨ ᱚᱠᱚᱭ ᱤᱧᱮ ᱠᱩᱞ ᱟᱠᱟᱫᱤᱧ, ᱩᱱᱤ ᱵᱟᱠᱚ ᱟᱛᱟᱝ ᱮᱫᱮ ᱠᱟᱱᱟ᱾ ᱤᱱᱟᱹ ᱛᱟᱭᱚᱢ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱪᱮᱞᱟ ᱠᱚ ᱞᱟᱹᱜᱤᱫ ᱨᱟᱹᱥᱠᱟᱹ ᱨᱮᱭᱟᱜ ᱠᱟᱛᱷᱟ, ᱪᱮᱞᱟ ᱠᱚ ᱞᱟᱹᱜᱤᱫ ᱨᱟᱹᱥᱠᱟᱹ ᱨᱮᱭᱟᱜ ᱠᱟᱛᱷᱟ᱾ 17 ᱠᱟᱹᱞᱤ ᱠᱷᱚᱡ ᱞᱟᱦᱟ ᱥᱮᱫ ᱤᱧ ᱯᱟᱲᱦᱟᱣ ᱮᱫᱟ᱾ ᱱᱚᱰᱮ ᱢᱮᱱᱫᱟ, ᱟᱫᱚ ᱩᱱᱠᱩ 70 ᱪᱮᱞᱟ ᱨᱟᱹᱥᱠᱟᱹ ᱛᱮ ᱨᱩᱣᱟᱹᱲ ᱦᱮᱡ ᱠᱟᱛᱮ ᱠᱚ ᱢᱮᱛᱟ ᱫᱮᱭᱟ᱾ ᱛᱤᱨᱮ ᱱᱩᱠᱩ ᱠᱟᱹᱢᱤ ᱞᱟᱹᱜᱤᱫ ᱠᱚ ᱪᱟᱞᱟᱣ ᱮᱱᱟ, ᱥᱮᱨᱢᱟ ᱨᱟᱡᱽ ᱵᱟᱵᱚᱛ ᱞᱟᱹᱞᱟᱹᱭ ᱠᱚ ᱪᱟᱞᱟᱣ ᱮᱱᱟ, ᱨᱩᱣᱟᱹᱜ ᱦᱚᱲ ᱵᱩᱜᱤ ᱠᱚᱠᱚ ᱪᱟᱞᱟᱣ ᱮᱱᱟ, ᱯᱨᱚᱵᱷᱩ ᱡᱤᱥᱩ ᱢᱟᱹᱥᱤ ᱣᱟᱜ ᱧᱩᱛᱩᱢ ᱥᱮ ᱥᱮᱨᱢᱟ ᱨᱟᱡᱽ ᱵᱟᱵᱚᱛ ᱯᱨᱚᱪᱟᱨ ᱞᱟᱹᱜᱤᱫ ᱠᱚ ᱪᱟᱞᱟᱣ ᱮᱱᱟ, ᱠᱚ ᱨᱩᱣᱟᱹᱲ ᱦᱮᱡ ᱮᱱᱟ, ᱟᱹᱰᱤ ᱨᱟᱹᱥᱠᱟᱹ ᱥᱟᱞᱟᱜ ᱠᱚ ᱨᱩᱣᱟᱹᱲ ᱦᱮᱡ ᱮᱱᱟ᱾ ᱪᱮᱫᱟᱜ? ᱱᱚᱰᱮ ᱠᱚ ᱢᱮᱱ ᱠᱮᱫᱟ, ᱮ ᱯᱨᱚᱵᱷᱩ, ᱟᱢᱟᱜ ᱧᱩᱛᱩᱢ ᱞᱮ ᱧᱩᱢ ᱠᱮᱫ ᱠᱷᱟᱱ ᱵᱷᱩᱛ ᱠᱚᱦᱚᱸ ᱟᱞᱮᱭᱟᱜ ᱠᱟᱛᱷᱟ ᱠᱚ ᱟᱸᱡᱚᱢᱮᱫ ᱠᱟᱱᱟ᱾ ᱱᱩᱠᱩ ᱟᱹᱰᱤ ᱠᱚ ᱨᱟᱹᱥᱠᱟᱹᱭᱮᱱᱟ ᱡᱮ ᱡᱤᱥᱩ ᱢᱟᱹᱥᱤ ᱧᱩᱛᱩᱢ ᱛᱮ ᱵᱷᱩᱛ ᱠᱚ ᱩᱱᱠᱩᱣᱟᱜ ᱠᱟᱛᱷᱟ ᱠᱚ ᱟᱸᱡᱚᱢ ᱠᱮᱫᱟ᱾ ᱡᱤᱥᱩᱭ ᱢᱮᱛᱟᱫ ᱠᱚᱣᱟ, ᱥᱚᱭᱛᱟᱱ ᱫᱚ ᱥᱮᱨᱢᱟ ᱠᱷᱚᱱ ᱵᱤᱡᱽᱞᱤ ᱞᱮᱠᱟ ᱧᱩᱨᱩᱜ ᱠᱟᱱᱤᱧ ᱧᱮᱞ ᱟᱠᱟᱫᱮᱭᱟ᱾ ᱵᱚᱭᱦᱟ ᱟᱨ ᱢᱤᱥᱨᱟ, ᱥᱚᱭᱛᱟᱱ ᱫᱚ ᱵᱤᱡᱽᱞᱤ ᱞᱮᱠᱟ ᱵᱚᱱ ᱧᱩᱨᱦᱟᱹ ᱫᱟᱲᱮᱭᱟᱭᱟ ᱡᱩᱫᱤ ᱟᱵᱚ ᱡᱤᱥᱩᱣᱟᱜ ᱧᱩᱛᱩᱢ ᱵᱚᱱ ᱧᱩᱢ ᱞᱮᱠᱷᱟᱡ᱾ ᱟᱹᱰᱤ ᱟᱭᱢᱟ ᱥᱚᱢᱚᱭ ᱟᱵᱚ ᱥᱚᱭᱛᱟᱱ ᱫᱚ ᱟᱭᱢᱟ ᱨᱚᱠᱚᱢᱟᱜ ᱵᱟᱹᱲᱤᱡ ᱠᱟᱹᱢᱤ ᱛᱮ, ᱵᱟᱹᱲᱤᱡ ᱡᱤᱱᱤᱥ ᱛᱮᱭ ᱛᱚᱞ ᱟᱠᱟᱫ ᱵᱚᱱᱟ᱾ ᱥᱚᱭᱛᱟᱱᱟᱜ ᱠᱟᱹᱢᱤ ᱟᱵᱚ ᱛᱟᱞᱟᱨᱮ, ᱥᱚᱭᱛᱟᱱᱟᱜ ᱵᱟᱹᱲᱤᱡᱟᱜ ᱠᱚ ᱟᱵᱚ ᱛᱟᱞᱟᱨᱮ, ᱥᱚᱭᱛᱟᱱᱟᱜ ᱢᱩᱥᱠᱤᱞᱟᱜ ᱠᱚ ᱟᱵᱚᱣᱟᱜ ᱛᱟᱞᱟᱨᱮ, ᱨᱩᱣᱟᱹ ᱦᱟᱹᱥᱩ, ᱨᱮᱸᱜᱮᱡ ᱛᱮᱛᱟᱝ, ᱟᱭᱢᱟ ᱨᱚᱠᱚᱢᱟᱜ ᱦᱮᱱᱚᱥᱛᱟ, ᱧᱩ ᱵᱩᱞᱩᱜ, ᱱᱚᱣᱟ ᱠᱚ ᱟᱭᱢᱟ ᱨᱚᱠᱚᱢᱟᱜ ᱡᱤᱱᱤᱥ ᱛᱮ ᱟᱵᱚ ᱫᱚᱵᱚᱱ ᱛᱚᱞ ᱟᱠᱟᱱᱟ᱾ ᱱᱚᱣᱟ ᱫᱚ ᱥᱚᱭᱛᱟᱱᱟᱜ ᱛᱚᱱᱚᱞ ᱠᱚ ᱠᱟᱱᱟ᱾ ᱢᱮᱱᱠᱷᱟᱱ ᱱᱚᱰᱮ ᱢᱮᱱ ᱮᱫᱟ, ᱡᱩᱫᱤ ᱡᱤᱥᱩ ᱢᱟᱹᱥᱤᱭᱟᱜ ᱧᱩᱛᱩᱢ ᱵᱚᱱ ᱧᱩᱢ ᱞᱮᱠᱷᱟᱱ ᱥᱚᱭᱛᱟᱱ ᱫᱚ ᱵᱤᱡᱽᱞᱤ ᱞᱮᱠᱟᱭ ᱧᱩᱨᱦᱟᱹᱜᱼᱟ ᱟᱨ ᱩᱱᱤᱭᱟᱜ ᱛᱚᱱᱚᱞ ᱠᱚᱫᱚ ᱨᱟᱲᱟᱜᱼᱟ᱾ 19 ᱠᱟᱹᱞᱤ ᱨᱮ ᱢᱮᱱᱫᱟ, ᱧᱮᱞ ᱯᱮ, ᱤᱧ ᱫᱚ ᱵᱤᱧ ᱟᱨ ᱠᱤᱫᱤᱧ ᱠᱚ ᱪᱮᱛᱟᱱ ᱨᱮ ᱞᱮᱵᱮᱫᱚᱜ ᱨᱮᱭᱟᱜ ᱫᱟᱲᱮ ᱟᱨ ᱟᱯᱮ ᱨᱮᱱ ᱵᱟᱹᱭᱨᱤ ᱥᱚᱭᱛᱟᱱᱟᱜ ᱥᱟᱱᱟᱢ ᱞᱮᱠᱟᱱ ᱫᱟᱲᱮ ᱪᱮᱛᱟᱱ ᱨᱮᱦᱚᱸ ᱮᱠᱛᱤᱭᱟᱹᱨᱤᱧ ᱮᱢᱟ ᱯᱮ ᱠᱟᱱᱟ᱾ ᱚᱱᱟᱛᱮ ᱡᱟᱦᱟᱱᱟᱜ ᱛᱮᱜᱮ ᱟᱞᱚ ᱚᱦᱚ ᱯᱮ ᱦᱟᱹᱱ ᱞᱮᱱᱟ᱾ ᱱᱚᱰᱮ ᱟᱹᱰᱤ ᱛᱮᱫ ᱟᱹᱰᱤ ᱢᱟᱨᱟᱝ ᱜᱚᱜ ᱠᱟᱛᱷᱟ ᱯᱨᱚᱵᱷᱩᱭ ᱮᱢᱟ ᱵᱚᱱ ᱠᱟᱱᱟ᱾ ᱱᱚᱰᱮᱭ ᱢᱮᱱ ᱮᱫᱟ ᱡᱮ ᱡᱟᱦᱟᱸᱭ ᱜᱮ ᱟᱵᱚ ᱯᱨᱚᱵᱷᱩ ᱡᱤᱥᱩ ᱢᱟᱹᱥᱤᱭᱟᱜ ᱧᱩᱛᱩᱢ ᱵᱚᱱ ᱧᱩᱢᱮᱫ ᱠᱟᱱ, ᱥᱚᱭᱛᱟᱱᱟᱜ ᱥᱤᱝᱦᱟᱥᱚᱱ ᱵᱚᱱ ᱦᱤᱞᱟᱹᱣ ᱫᱟᱲᱮᱭᱟᱜᱼᱟ, ᱥᱚᱭᱛᱟᱱ ᱵᱚᱱ ᱧᱩᱨᱦᱟᱹ ᱫᱟᱲᱮᱭᱟᱭᱟ, ᱥᱚᱭᱛᱟᱱᱟᱜ ᱠᱟᱹᱢᱤ ᱠᱚᱵᱚᱱ ᱨᱟᱹᱯᱩᱫ ᱫᱟᱲᱮᱭᱟᱜ ᱠᱟᱱᱟ᱾ ᱢᱮᱱᱫᱟ, ᱵᱤᱧ ᱠᱤᱫᱤᱧ ᱠᱚ ᱪᱮᱛᱟᱱ ᱨᱮ ᱞᱮᱵᱮᱫᱚᱜ ᱨᱮᱭᱟᱜ ᱫᱟᱲᱮ ᱟᱨ ᱟᱯᱮ ᱨᱮᱱ ᱵᱟᱹᱭᱨᱤ ᱥᱚᱭᱛᱟᱱᱟᱜ ᱥᱟᱱᱟᱢ ᱞᱮᱠᱟᱱ ᱫᱟᱲᱮ ᱪᱮᱛᱟᱱ ᱨᱮᱦᱚᱸ ᱮᱠᱛᱤᱭᱟᱹᱨᱤᱧ ᱮᱢᱟ ᱯᱮ ᱠᱟᱱᱟ᱾ ᱵᱚᱭᱦᱟ ᱟᱨ ᱢᱤᱥᱮᱨᱟ, ᱥᱚᱭᱛᱟᱱᱟᱜ ᱫᱟᱲᱮ ᱪᱮᱛᱟᱱ ᱨᱮ ᱯᱨᱚᱵᱷᱩ ᱢᱤᱫᱴᱮᱡ ᱮᱠᱛᱤᱭᱟᱹᱨᱤᱭ ᱮᱢ ᱟᱠᱟᱫ ᱵᱚᱱᱟ᱾ ᱡᱤᱥᱩ ᱢᱟᱹᱥᱤᱭᱟᱜ ᱧᱩᱛᱩᱢᱮ ᱮᱢ ᱟᱠᱟᱫ ᱵᱚᱱᱟ᱾ ᱚᱱᱟ ᱡᱤᱥᱩ ᱢᱟᱹᱥᱤᱭᱟᱜ ᱧᱩᱛᱩᱢ ᱛᱮ ᱥᱚᱭᱛᱟᱱ ᱟᱨ ᱩᱱᱤᱭᱟᱜ ᱠᱟᱹᱢᱤ ᱠᱚᱵᱚᱱ ᱨᱟᱹᱯᱩᱫ ᱫᱟᱲᱮᱭᱟᱜᱼᱟ᱾ ᱤᱱᱟᱹ ᱛᱟᱭᱚᱢ ᱞᱟᱦᱟ ᱥᱮᱫ ᱢᱤᱫᱴᱮᱱ ᱟᱹᱰᱤ ᱛᱮᱫ ᱟᱹᱰᱤ ᱤᱢᱯᱚᱨᱴᱮᱱᱴ ᱡᱤᱱᱤᱥ ᱱᱚᱰᱮ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ᱾ 20 ᱠᱟᱹᱞᱤ ᱨᱮ ᱢᱮᱱᱫᱟ, ᱢᱮᱱᱠᱷᱟᱱ ᱵᱷᱩᱛ ᱠᱚ ᱟᱯᱮᱭᱟᱜ ᱠᱟᱛᱷᱟ ᱠᱚᱠᱚ ᱟᱸᱡᱚᱢᱮᱫ ᱠᱟᱱᱛᱮ ᱟᱞᱚᱯᱮ ᱨᱟᱹᱥᱠᱟᱹᱜᱼᱟ᱾ ᱢᱮᱱᱫᱟ, ᱵᱷᱩᱛ ᱠᱚ ᱟᱯᱮᱭᱟᱜ ᱠᱟᱛᱷᱟ ᱠᱚ ᱟᱸᱡᱚᱢᱟ, ᱵᱷᱩᱛ ᱠᱚ ᱟᱯᱮᱭᱟᱜ ᱠᱟᱛᱷᱟ ᱛᱮᱠᱚ ᱫᱟᱹᱲᱟ᱾ ᱥᱚᱭᱛᱟᱱ ᱫᱚᱯᱮ ᱧᱩᱨᱦᱟᱹ ᱫᱟᱲᱮᱭᱟᱭᱟ, ᱥᱚᱭᱛᱟᱱᱟᱜ ᱥᱩᱸᱜᱟᱹ ᱠᱚᱯᱮ ᱨᱟᱹᱯᱩᱫ ᱫᱟᱲᱮᱭᱟᱜᱼᱟ, ᱥᱚᱭᱛᱟᱱᱟᱜ ᱛᱚᱱᱚᱞ ᱠᱚᱯᱮ ᱛᱚᱯᱟᱜ ᱫᱟᱲᱮᱭᱟᱜᱼᱟ᱾ ᱢᱮᱱᱠᱷᱟᱱ ᱚᱱᱟ ᱛᱮᱫᱚ ᱟᱞᱚᱯᱮ ᱨᱟᱹᱥᱠᱟᱹᱜᱼᱟ᱾ ᱦᱮᱸ, ᱚᱱᱟ ᱨᱟᱹᱥᱠᱟᱹ ᱨᱮᱱᱟᱜ ᱠᱟᱛᱷᱟ ᱠᱟᱱᱟ, ᱢᱮᱱᱠᱷᱟᱱ ᱚᱱᱟ ᱠᱷᱚᱱ ᱦᱚᱸ ᱟᱨᱦᱚᱸ ᱵᱟᱹᱲᱛᱤ ᱨᱟᱹᱥᱠᱟᱹ ᱨᱮᱱᱟᱜ ᱠᱟᱛᱷᱟ ᱢᱮᱱᱟᱜᱼᱟ᱾ ᱢᱮᱱᱫᱟ, ᱚᱱᱟᱛᱮ ᱟᱞᱚᱯᱮ ᱨᱟᱹᱥᱠᱟᱹᱜᱼᱟ, ᱵᱤᱪᱠᱚᱢ ᱥᱮᱨᱢᱟ ᱨᱮ ᱟᱯᱮᱭᱟᱜ ᱧᱩᱛᱩᱢ ᱚᱞ ᱪᱟᱲᱦᱟᱣ ᱟᱠᱟᱱ ᱤᱭᱟᱹᱛᱮ ᱦᱩᱞᱟᱹᱥᱚᱜ ᱯᱮ᱾ ᱵᱚᱭᱦᱟ ᱢᱤᱥᱮᱨᱟ, ᱟᱵᱚ ᱞᱟᱹᱜᱤᱫ ᱱᱚᱣᱟ ᱫᱷᱟᱹᱨᱛᱤ ᱨᱮ ᱨᱩᱣᱟᱹ ᱦᱟᱹᱥᱩ ᱠᱷᱚᱱ ᱵᱚᱱ ᱦᱚᱲ ᱵᱚᱱ ᱵᱩᱜᱤ ᱫᱟᱲᱮᱭᱟᱠᱚ, ᱨᱩᱣᱟᱹ ᱦᱟᱹᱥᱩ ᱠᱷᱚᱱ ᱵᱚᱱ ᱪᱷᱟᱰᱟᱣ ᱫᱟᱲᱮᱭᱟᱠᱚ, ᱟᱭᱢᱟ ᱨᱚᱠᱚᱢᱟᱜ ᱥᱚᱭᱛᱟᱱᱟᱜ ᱠᱟᱹᱢᱤ ᱠᱷᱚᱱ ᱵᱚᱱ ᱛᱚᱱᱚᱞ ᱠᱷᱚᱱ ᱵᱚᱱ ᱪᱷᱟᱰᱟᱣ ᱫᱟᱲᱮᱭᱟᱠᱚ, ᱚᱱᱟ ᱫᱚ ᱨᱟᱹᱥᱠᱟᱹ ᱨᱮᱱᱟᱜ ᱠᱟᱛᱷᱟ ᱠᱟᱱᱟ᱾ ᱢᱮᱱᱠᱷᱟᱱ ᱚᱱᱟ ᱠᱷᱚᱱ ᱦᱚᱸ ᱵᱟᱹᱲᱛᱤ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱵᱚᱣᱟᱜ ᱧᱩᱛᱩᱢ ᱫᱚ ᱥᱮᱨᱢᱟ ᱨᱮᱭᱟᱜ ᱯᱩᱛᱷᱤ ᱨᱮ ᱚᱞ ᱟᱠᱟᱱᱟ᱾ ᱪᱮᱫ ᱞᱮᱠᱟ ᱮᱦᱚᱵ ᱨᱮᱧ ᱢᱮᱱ ᱠᱮᱫ ᱡᱮ ᱛᱮᱦᱮᱧᱟᱜ ᱵᱚᱦᱚᱜ ᱠᱟᱛᱷᱟ ᱫᱚ ᱥᱮᱨᱢᱟ ᱨᱮᱭᱟᱜ ᱯᱩᱛᱷᱤ ᱨᱮ ᱟᱵᱚᱣᱟᱜ ᱧᱩᱛᱩᱢ ᱚᱞᱚᱜ, ᱥᱮ ᱡᱤᱭᱚᱱ ᱨᱮᱭᱟᱜ ᱯᱩᱛᱷᱤ ᱨᱮ ᱟᱵᱚᱣᱟᱜ ᱧᱩᱛᱩᱢ ᱚᱞᱚᱜ᱾ ᱟᱵᱚ ᱡᱩᱫᱤ ᱯᱨᱚᱵᱷᱩ ᱡᱤᱥᱩ ᱢᱟᱹᱥᱤ ᱵᱚᱱ ᱟᱛᱟᱝ ᱮᱫᱮ ᱠᱟᱱ, ᱟᱵᱚ ᱯᱨᱚᱵᱷᱩ ᱡᱤᱥᱩ ᱢᱟᱹᱥᱤ ᱟᱵᱚᱣᱟᱜ ᱡᱤᱵᱚᱱ ᱵᱚᱱ ᱮᱢᱟᱭ ᱠᱟᱱ, ᱟᱵᱚ ᱯᱨᱚᱵᱷᱩ ᱡᱤᱥᱩ ᱢᱟᱹᱥᱤ ᱞᱟᱹᱜᱤᱫ ᱵᱚᱱ ᱠᱟᱹᱢᱤ ᱠᱟᱱ, ᱟᱵᱚᱣᱟᱜ ᱧᱩᱛᱩᱢ ᱫᱚ ᱡᱤᱭᱚᱱ ᱨᱮᱭᱟᱜ ᱯᱩᱛᱷᱤ ᱨᱮ ᱚᱞ ᱪᱟᱲᱦᱟᱜ ᱠᱟᱱᱟ᱾ ᱱᱚᱣᱟ ᱫᱷᱟᱹᱨᱛᱤ ᱨᱮ ᱢᱟᱨᱟᱝ ᱠᱷᱚᱱ ᱢᱟᱨᱟᱝ ᱠᱟᱹᱢᱤ, ᱢᱟᱨᱟᱝ ᱠᱷᱚᱱ ᱢᱟᱨᱟᱝ ᱠᱟᱹᱢᱤ ᱦᱚᱸ ᱡᱤᱭᱚᱱ ᱨᱮᱭᱟᱜ ᱯᱩᱛᱷᱤ ᱨᱮ ᱟᱵᱚᱣᱟᱜ ᱧᱩᱛᱩᱢ ᱚᱞᱚᱜ ᱠᱷᱚᱱ ᱫᱚ ᱠᱟᱹᱴᱤᱡ ᱜᱮᱭᱟ᱾ ᱵᱷᱩᱛ ᱮᱢ ᱞᱟᱜᱟ ᱫᱟᱲᱮᱭᱟᱠᱚᱣᱟ, ᱥᱚᱭᱛᱟᱱᱟᱜ ᱠᱟᱹᱢᱤᱢ ᱨᱟᱹᱯᱩᱫ ᱫᱟᱲᱮᱭᱟᱜᱼᱟ, ᱥᱚᱭᱛᱟᱱᱟᱜ ᱛᱚᱱᱚᱞᱮᱢ ᱪᱷᱟᱰᱟᱣ ᱫᱟᱲᱮᱭᱟᱜᱼᱟ, ᱥᱚᱭᱛᱟᱱ ᱵᱤᱡᱽᱞᱤ ᱞᱮᱠᱟᱢ ᱧᱩᱨᱦᱟᱹ ᱫᱟᱲᱮᱭᱟᱭᱟ᱾ ᱚᱱᱟ ᱠᱷᱚᱱ ᱦᱚᱸ ᱵᱟᱹᱲᱛᱤ ᱫᱟᱢᱟᱱᱟᱜ ᱠᱟᱛᱷᱟ ᱫᱚ ᱱᱚᱣᱟ ᱠᱟᱱᱟ ᱡᱮ ᱟᱵᱚᱣᱟᱜ ᱧᱩᱛᱩᱢ ᱡᱤᱭᱚᱱ ᱨᱮᱭᱟᱜ ᱯᱩᱛᱷᱤ ᱨᱮ ᱚᱞ ᱟᱠᱟᱱ᱾ ᱟᱫᱚ ᱞᱟᱦᱟ ᱥᱮᱫ ᱡᱩᱫᱤ ᱢᱤᱫ ᱵᱟᱨ ᱠᱟᱛᱷᱟ ᱯᱟᱲᱦᱟᱣ ᱠᱟᱛᱮᱧ ᱢᱩᱪᱟᱹᱫ ᱛᱟᱵᱚᱱᱟ᱾ ᱱᱚᱰᱮ ᱢᱮᱱᱫᱟ, ᱩᱱᱨᱮ ᱡᱤᱥᱩ ᱫᱚ ᱥᱚᱱᱚᱛ ᱡᱤᱣ ᱨᱮᱭᱟᱜ ᱨᱟᱹᱥᱠᱟᱹ ᱛᱮ ᱦᱩᱞᱟᱹᱥᱮᱱ ᱛᱮᱭᱮ ᱢᱮᱱ ᱠᱮᱫᱟ, "ᱮ ᱵᱟᱵᱟ᱾" ᱢᱤᱫ ᱨᱚᱠᱚᱢ ᱛᱮ ᱛᱤᱨᱮ ᱱᱩᱠᱩ ᱠᱚ ᱨᱤᱯᱳᱨᱴ ᱠᱮᱫᱟ, ᱱᱩᱠᱩ ᱠᱚ ᱞᱟᱹᱭ ᱠᱮᱫᱟ ᱡᱮ ᱪᱮᱫ ᱞᱮᱠᱟ ᱥᱚᱭᱛᱟᱱ ᱫᱚᱞᱮ ᱧᱮᱞ ᱠᱮᱫᱮᱭᱟ, ᱧᱩᱨᱦᱟᱹᱭᱮᱱᱟᱭ, ᱩᱱᱤᱭᱟᱜ ᱵᱷᱩᱛ ᱠᱚᱠᱚ ᱫᱟᱹᱲ ᱠᱮᱫᱟ᱾ ᱟᱨ ᱤᱥᱚᱨᱟᱜ ᱠᱟᱹᱢᱤ ᱧᱮᱞ ᱠᱟᱛᱮ ᱯᱨᱚᱵᱷᱩ ᱡᱤᱥᱩ ᱢᱟᱹᱥᱤ ᱦᱩᱞᱟᱹᱥ ᱟᱨ ᱮ ᱨᱟᱹᱥᱠᱟᱹᱭᱮᱱᱟ᱾ ᱟᱨ ᱨᱟᱹᱥᱠᱟᱹ ᱠᱟᱛᱮ ᱪᱮᱫ ᱮ ᱢᱮᱱ ᱠᱮᱫᱟ? "ᱮ ᱵᱟᱵᱟ, ᱟᱢ ᱫᱚ ᱥᱮᱨᱢᱟ ᱟᱨ ᱫᱷᱟᱹᱨᱛᱤ ᱨᱮᱱ ᱯᱨᱚᱵᱷᱩ ᱠᱟᱱᱟᱢ᱾ ᱥᱟᱨᱦᱟᱣᱮᱫ ᱢᱮ ᱠᱟᱹᱱᱟᱹᱧ᱾ ᱮᱱᱛᱮ ᱟᱢ ᱫᱚ ᱱᱚᱣᱟ ᱠᱚ ᱨᱮᱭᱟᱜ ᱟᱹᱠᱤᱞᱟᱱ ᱟᱨ ᱵᱩᱫᱟᱱ ᱠᱚ ᱠᱷᱚᱱᱮᱢ ᱩᱠᱩ ᱫᱚᱦᱚ ᱟᱠᱟᱫᱟ, ᱢᱮᱱᱠᱷᱟᱱ ᱟᱞᱵᱩᱫᱟᱹᱦᱟ ᱞᱮᱠᱟᱱ ᱠᱚ ᱴᱷᱮᱱ ᱫᱚᱢ ᱥᱚᱫᱚᱨ ᱟᱠᱟᱫᱟ᱾ ᱦᱮᱸ ᱵᱟᱵᱟ, ᱟᱢᱟᱜ ᱥᱟᱱᱟ ᱞᱮᱠᱟᱜᱮ ᱱᱚᱣᱟ ᱫᱚ ᱦᱩᱭ ᱟᱠᱟᱱᱟ᱾ ᱤᱧ ᱨᱮᱱ ᱵᱟᱵᱟ ᱫᱚ ᱤᱧᱟᱹᱜ ᱛᱤ ᱨᱮ ᱥᱟᱱᱟᱢᱟᱜ ᱮ ᱡᱤᱢᱟᱹᱣ ᱟᱠᱟᱫᱟ᱾" ᱱᱚᱰᱮ ᱤᱥᱚᱨ ᱵᱟᱵᱟ ᱫᱚ ᱡᱚᱛᱚᱣᱟᱜ ᱡᱤᱱᱤᱥ ᱯᱨᱚᱵᱷᱩ ᱡᱤᱥᱩ ᱢᱟᱹᱥᱤ ᱴᱷᱮᱱ ᱡᱤᱢᱟᱹᱣ ᱟᱠᱟᱫᱟ᱾ ᱵᱟᱵᱟ ᱪᱷᱟᱰᱟ ᱚᱠᱚᱭ ᱦᱚᱸ ᱵᱟᱠᱚ ᱵᱟᱰᱟᱭᱟ ᱦᱚᱯᱚᱱ ᱫᱚᱭ ᱚᱠᱚᱭ ᱠᱟᱱᱟ, ᱟᱨᱦᱚᱸ ᱟᱨᱦᱚᱸ ᱦᱚᱯᱚᱱ ᱪᱷᱟᱰᱟ ᱚᱠᱚᱭ ᱦᱚᱸ ᱵᱟᱠᱚ ᱵᱟᱰᱟᱭᱟ ᱵᱟᱵᱟ ᱫᱚᱭ ᱚᱠᱚᱭ ᱠᱟᱱᱟ ᱢᱮᱱᱛᱮ᱾ ᱚᱱᱟ ᱪᱷᱟᱰᱟ ᱦᱚᱯᱚᱱ ᱚᱠᱚᱭ ᱴᱷᱮᱱ ᱵᱟᱵᱟᱭ ᱥᱚᱫᱚᱨᱮᱭᱮ ᱢᱮᱱᱮᱫ ᱠᱟᱱ, ᱮᱠᱮᱱ ᱩᱱᱤ ᱜᱮᱭᱮ ᱵᱟᱰᱟᱭᱮᱭᱟ᱾ ᱩᱱᱤ ᱫᱚ ᱪᱮᱞᱟ ᱠᱚ ᱥᱮᱡ ᱮ ᱟᱹᱪᱩᱨᱮᱱ ᱛᱮ ᱦᱟᱯᱮ ᱦᱟᱯᱮ ᱛᱮᱭᱮ ᱢᱮᱛᱟᱫ ᱠᱚᱣᱟ, ᱵᱷᱟᱹᱜᱟᱱ ᱜᱮᱭᱟ ᱠᱚ, ᱵᱷᱟᱹᱜᱟᱱ ᱜᱮᱭᱟ, ᱵᱷᱟᱹᱜᱟᱱ ᱜᱮᱭᱟ ᱚᱱᱟ ᱢᱮᱫ ᱫᱚ ᱚᱱᱮ ᱚᱠᱟ ᱠᱚᱯᱮ ᱧᱮᱞᱮᱫ ᱠᱟᱱ ᱟᱨ ᱚᱱᱟ ᱧᱮᱞ ᱧᱟᱢᱮᱫ ᱠᱟᱱ ᱠᱚᱦᱚᱸ᱾ ᱤᱧᱤᱧ ᱢᱮᱛᱟ ᱯᱮ ᱠᱟᱱᱟ, ᱚᱠᱟ ᱠᱚᱯᱮ ᱧᱮᱞᱮᱫ ᱠᱟᱱ, ᱚᱱᱟ ᱫᱚ ᱟᱹᱰᱤ ᱩᱛᱟᱹᱨ ᱱᱟᱹᱵᱤ ᱟᱨ ᱨᱟᱯᱟᱡᱽ ᱠᱚ ᱧᱮᱧᱮᱞ ᱠᱚ ᱢᱮᱱ ᱞᱮᱫ ᱨᱮᱦᱚᱸ ᱵᱟᱠᱚ ᱧᱮᱞ ᱞᱮᱫᱼᱟ᱾ ᱟᱨ ᱚᱠᱟ ᱠᱚᱯᱮ ᱟᱸᱡᱚᱢᱮᱫ ᱠᱟᱱ, ᱚᱱᱟ ᱟᱸᱡᱚᱢ ᱥᱟᱱᱟ ᱞᱮᱫ ᱠᱚᱦᱚᱸ ᱵᱟᱠᱚ ᱟᱸᱡᱚᱢ ᱞᱮᱫᱟ᱾ ᱱᱚᱰᱮ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱢᱮᱛᱟᱫ ᱠᱚᱣᱟ ᱡᱮ, ᱟᱹᱰᱤ ᱛᱮᱫ ᱟᱹᱰᱤ ᱵᱷᱟᱹᱜᱟᱱ ᱜᱮᱭᱟ ᱯᱮ ᱟᱯᱮ ᱫᱚ᱾ ᱮᱱᱛᱮ ᱟᱹᱰᱤ ᱩᱛᱟᱹᱨ ᱦᱚᱲ ᱛᱮᱦᱮᱧᱟᱜ ᱱᱚᱣᱟ ᱫᱤᱱ ᱤᱥᱚᱨᱟᱜ ᱠᱟᱹᱢᱤ, ᱤᱥᱚᱨᱟᱜ ᱦᱟᱦᱟᱲᱟ ᱠᱟᱹᱢᱤ ᱧᱮᱧᱮᱞ ᱥᱟᱱᱟ ᱞᱮᱫ ᱠᱚᱣᱟ, ᱵᱟᱠᱚ ᱧᱮᱞ ᱫᱟᱲᱮᱭᱟᱫᱟ, ᱢᱮᱱᱠᱷᱟᱱ ᱟᱯᱮᱭᱟᱜ ᱧᱮᱞ ᱫᱚᱭ ᱧᱮᱞ ᱟᱠᱟᱫᱟ᱾ ᱡᱟᱦᱟᱸᱭ ᱵᱟᱵᱟᱭ ᱟᱛᱟᱝ ᱮᱫᱮ ᱠᱟᱱ, ᱩᱱᱤ ᱫᱚ ᱦᱚᱯᱚᱱᱮ ᱟᱛᱟᱝ ᱮᱫᱮ ᱠᱟᱱᱟ᱾ ᱡᱟᱦᱟᱸᱭ ᱦᱚᱯᱚᱱᱮ ᱟᱛᱟᱝ ᱮᱫᱮ ᱠᱟᱱ, ᱩᱱᱤ ᱫᱚ ᱵᱟᱵᱟᱭ ᱟᱛᱟᱝ ᱮᱫᱮ ᱠᱟᱱᱟ᱾ ᱢᱮᱱ ᱨᱮᱱᱟᱜ, ᱡᱟᱦᱟᱸᱭ ᱯᱨᱚᱵᱷᱩ ᱡᱤᱥᱩ ᱢᱟᱹᱥᱤ ᱟᱛᱟᱝ ᱮᱫᱮ ᱠᱟᱱ, ᱩᱱᱤ ᱫᱚ ᱤᱥᱚᱨ ᱵᱟᱵᱟᱭ ᱟᱛᱟᱝ ᱮᱫᱮ ᱠᱟᱱᱟ᱾ ᱡᱟᱦᱟᱸᱭ ᱤᱥᱚᱨ ᱵᱟᱵᱟᱭ ᱟᱛᱟᱝ ᱮᱫᱮ ᱠᱟᱱ, ᱩᱱᱤ ᱫᱚ ᱯᱨᱚᱵᱷᱩ ᱡᱤᱥᱩ ᱢᱟᱹᱥᱤ ᱟᱛᱟᱝ ᱮᱫᱮ ᱠᱟᱱᱟ᱾ ᱟᱨ ᱚᱱᱟ ᱛᱮᱜᱮ ᱥᱮ ᱯᱨᱚᱵᱷᱩ ᱡᱤᱥᱩ ᱢᱟᱹᱥᱤ ᱢᱮᱱ ᱠᱮᱫᱟ, ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ ᱫᱚᱧ ᱤᱧ ᱠᱟᱱ ᱜᱮᱭᱟ᱾ ᱤᱧ ᱵᱮᱜᱚᱨ ᱫᱚ ᱚᱠᱚᱭ ᱦᱚᱸ ᱵᱟᱵᱟ ᱴᱷᱮᱡ ᱵᱟᱠᱚ ᱥᱮᱴᱮᱨ ᱫᱟᱲᱮᱭᱟᱜᱼᱟ᱾ ᱟᱫᱚ ᱛᱮᱦᱮᱧᱟᱜ ᱱᱚᱣᱟ ᱪᱮᱪᱮᱫᱟᱜ ᱠᱟᱛᱷᱟ ᱨᱮᱧ ᱟᱥᱚᱜ ᱠᱟᱹᱱᱟᱹᱧ, ᱵᱚᱱ ᱪᱮᱫ ᱟᱠᱟᱫᱟ ᱡᱮ ᱤᱥᱚᱨ ᱵᱟᱵᱟ ᱫᱚ ᱡᱤᱭᱚᱱ ᱨᱮᱭᱟᱜ ᱯᱩᱛᱷᱤ ᱨᱮ ᱥᱟᱱᱟᱭᱮᱫᱮ ᱠᱟᱱᱟ ᱟᱵᱚ ᱡᱮᱢᱚᱱ ᱧᱩᱛᱩᱢ ᱵᱚᱱ ᱚᱞ ᱦᱚᱪᱚ᱾ ᱡᱟᱦᱟᱸᱭ ᱛᱮᱦᱮᱧ ᱵᱚᱱ ᱯᱨᱚᱪᱟᱨ ᱵᱚᱱ ᱟᱸᱡᱚᱢ ᱠᱮᱫ, ᱯᱨᱚᱵᱷᱩ ᱡᱤᱥᱩ ᱢᱟᱹᱥᱤ ᱵᱚᱱ ᱟᱸᱜᱚᱪᱮ, ᱩᱱᱤ ᱨᱮᱵᱚᱱ ᱯᱟᱹᱛᱭᱟᱹᱜ ᱟᱨ ᱡᱤᱭᱚᱱ ᱨᱮᱭᱟᱜ ᱯᱩᱛᱷᱤ ᱨᱮ ᱡᱮᱢᱚᱱ ᱧᱩᱛᱩᱢ ᱵᱚᱱ ᱚᱞ ᱪᱟᱲᱦᱟᱣ ᱦᱚᱪᱚᱭ᱾ ᱟᱵᱚ ᱡᱟᱦᱟᱸᱭ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚ ᱠᱟᱱᱟ ᱵᱚᱱ, ᱫᱮᱞᱟ ᱵᱚᱱ ᱱᱚᱰᱮ ᱪᱮᱫ ᱞᱮᱠᱟ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱠᱩᱞ ᱞᱮᱫ ᱠᱚ, ᱚᱱᱠᱟ ᱟᱵᱚ ᱟᱛᱳ ᱟᱛᱳ, ᱱᱟᱝᱨᱟᱦᱟ ᱱᱟᱝᱨᱟᱦᱟ ᱵᱚᱱ ᱪᱟᱞᱟᱜᱼᱟ, ᱦᱚᱲ ᱴᱷᱮᱱ ᱵᱚᱱ ᱪᱟᱞᱟᱜᱼᱟ, ᱨᱩᱣᱟᱹᱜ ᱠᱚᱵᱚᱱ ᱵᱩᱜᱤ ᱠᱚᱣᱟ, ᱵᱷᱟᱜᱮ ᱥᱚᱢᱵᱟᱫ ᱵᱚᱱ ᱞᱟᱹᱭ ᱡᱟᱹᱦᱤᱨ ᱟᱠᱚᱣᱟ, ᱡᱮᱢᱚᱱ ᱩᱱᱠᱩ ᱦᱚᱸ ᱡᱤᱭᱚᱱ ᱨᱮᱭᱟᱜ ᱯᱩᱛᱷᱤ ᱨᱮ ᱧᱩᱛᱩᱢ ᱪᱟᱲᱦᱟᱜ ᱛᱟᱠᱚ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱟᱢᱟᱜ ᱠᱟᱛᱷᱟ ᱞᱟᱹᱜᱤᱫ ᱛᱮ᱾ ᱯᱨᱚᱵᱷᱩ, ᱛᱮᱦᱮᱧ ᱟᱨ ᱢᱤᱫ ᱫᱚᱢ ᱱᱚᱣᱟᱢ ᱪᱮᱫ ᱟᱫ ᱞᱮᱭᱟ᱾ ᱮᱱᱛᱮ ᱯᱨᱚᱵᱷᱩ, ᱟᱞᱮ ᱫᱚ ᱟᱢᱟᱜ ᱡᱤᱭᱚᱱ ᱨᱮᱭᱟᱜ ᱯᱩᱛᱷᱤ ᱨᱮ ᱟᱞᱮᱭᱟᱜ ᱧᱩᱛᱩᱢᱮᱢ ᱚᱞ ᱟᱠᱟᱫᱟ᱾ ᱚᱱᱟ ᱤᱭᱟᱹ ᱛᱮᱞᱮ ᱥᱟᱨᱦᱟᱣᱮᱫ ᱢᱮ ᱠᱟᱱᱟ᱾ ᱯᱨᱚᱵᱷᱩ, ᱠᱚᱭᱮᱫ ᱢᱮ ᱠᱟᱱᱟᱞᱮ, ᱛᱤᱦᱤᱧ ᱦᱚᱸ ᱟᱹᱰᱤ ᱩᱛᱟᱹᱨ ᱟᱞᱮᱨᱮᱱ ᱦᱚᱲ ᱦᱚᱯᱚᱱ ᱠᱚ ᱟᱢ ᱠᱷᱚᱡ ᱯᱷᱟᱨᱟᱠ ᱨᱮ ᱢᱮᱱᱟᱜ ᱠᱚᱣᱟ, ᱡᱤᱭᱚᱱ ᱨᱮᱭᱟᱜ ᱯᱩᱛᱷᱤ ᱨᱮ ᱩᱱᱠᱩ ᱧᱩᱛᱩᱢ ᱵᱟᱹᱱᱩᱜ ᱛᱟᱠᱚᱣᱟ᱾ ᱮ ᱯᱨᱚᱵᱷᱩ, ᱞᱮ ᱠᱷᱚᱡᱚᱜ ᱠᱟᱱᱟ, ᱟᱢ ᱩᱱᱠᱩ ᱨᱮ ᱫᱟᱭᱟᱜ ᱢᱮ, ᱢᱟᱭᱟᱜ ᱢᱮ᱾ ᱱᱮᱦᱚᱨᱟᱢ ᱠᱟᱱᱟᱞᱮ ᱵᱟᱵᱟ, ᱩᱱᱠᱩ ᱡᱮᱢᱚᱱ ᱟᱢ ᱠᱚ ᱟᱛᱟᱝ ᱢᱮ ᱟᱨ ᱟᱠᱚᱣᱟᱜ ᱡᱤᱵᱚᱱ ᱟᱢ ᱠᱚ ᱡᱤᱢᱟᱹᱣᱟᱢ᱾ ᱟᱞᱮᱭᱟᱜ ᱟᱛᱳ ᱠᱚᱨᱮ, ᱟᱞᱮᱭᱟᱜ ᱱᱟᱝᱜᱽᱨᱟᱦᱟ ᱠᱚᱨᱮ, ᱯᱨᱚᱵᱷᱩ, ᱟᱢ ᱜᱮ ᱵᱟᱥᱚᱜ ᱢᱮ, ᱟᱢ ᱜᱮ ᱦᱤᱡᱩᱜ ᱢᱮ, ᱟᱢ ᱜᱮ ᱵᱷᱚᱨ ᱟᱞᱮ ᱢᱮ᱾ ᱟᱢ ᱪᱷᱟᱰᱟ ᱫᱚ ᱯᱨᱚᱵᱷᱩ, ᱟᱞᱮ ᱫᱚ ᱟᱭᱢᱟ ᱨᱚᱠᱚᱢᱟᱜ ᱵᱟᱹᱲᱤᱡ ᱫᱚᱥᱟ ᱨᱮ ᱢᱮᱱᱟᱜ ᱞᱮᱭᱟ᱾ ᱯᱨᱚᱵᱷᱩ, ᱟᱢ ᱨᱮᱭᱟᱜ ᱡᱟᱹᱨᱩᱲ ᱢᱮᱱᱟᱜ ᱛᱟᱞᱮᱭᱟ, ᱜᱚᱲᱚ ᱟᱞᱮ ᱢᱮ, ᱵᱷᱚᱨ ᱟᱞᱮ ᱢᱮ᱾ ᱟᱞᱮ ᱟᱢᱨᱮᱱ ᱛᱤᱱᱟᱹᱜ ᱯᱨᱚᱵᱷᱩ ᱵᱟᱪᱷᱟᱣ ᱜᱤᱫᱽᱨᱟᱹ ᱠᱚ ᱢᱮᱱᱟᱜ ᱞᱮ, ᱟᱢᱟᱜ ᱠᱟᱛᱷᱟ ᱠᱚ ᱞᱟᱹᱭ ᱯᱟᱥᱱᱟᱣ ᱞᱟᱹᱜᱤᱫ, ᱟᱢᱨᱮᱱ ᱛᱤᱱᱟᱹᱜ ᱪᱮᱞᱟ ᱠᱚ ᱢᱮᱱᱟᱜ ᱞᱮ, ᱟᱢᱟᱜ ᱠᱟᱛᱷᱟ ᱠᱚ ᱞᱟᱹᱭ ᱯᱟᱥᱱᱟᱣ ᱞᱟᱹᱜᱤᱫ ᱯᱨᱚᱵᱷᱩ, ᱟᱢ ᱜᱮᱢ ᱜᱚᱲᱚ ᱟᱞᱮᱭᱟ, ᱵᱩᱫ ᱟᱹᱠᱤᱞᱮᱢ ᱮᱢᱟ ᱞᱮᱭᱟ, ᱫᱟᱲᱮᱢ ᱮᱢᱟ ᱞᱮᱭᱟ᱾ ᱥᱟᱨᱦᱟᱣ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱴᱷᱤᱠ ᱜᱮᱭᱟ, ᱡᱚᱛᱚ ᱠᱚ ᱡᱚᱦᱟᱨ᱾ ᱟᱢᱨᱮᱱ ᱠᱟᱱ ᱜᱤᱭᱟᱹᱧ, ᱡᱤᱥᱩ᱾ ᱫᱩᱞᱟᱹᱲ᱾